भैया, कैसे केजी? 300। इससे कम नहीं होगा? ᱟᱨ ᱛᱮᱦᱮᱧ ᱥᱩᱭᱡᱟᱨᱞᱮᱱᱰ ᱟᱨ ᱟᱨᱡᱮᱱᱴᱤᱱᱟ ᱪᱟᱹᱞᱩ ᱟᱠᱟᱱ ᱫᱚ, ᱩᱱᱠᱤᱱ ᱵᱷᱤᱛᱟᱹᱨ ᱠᱷᱚᱱᱟᱜ ᱫᱚ ᱚᱠᱚᱭᱮᱢ ᱥᱟᱯᱳᱨᱴ ᱠᱟᱱᱟ? ᱤᱧ ᱫᱚ ᱚᱠᱟ ᱦᱚᱸ ᱵᱟᱝ, ᱱᱩᱠᱤᱱ ᱫᱚ᱾ एक वाला कैसे? एक वाला 10 रुपया। 20 वाला भी है। ᱥᱟᱱᱟᱢ ᱠᱚᱜᱮ ᱡᱚᱦᱟᱨ ᱜᱮ ᱛᱟᱵᱚᱱᱟ᱾ ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 12 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ, ᱟᱨ ᱴᱟᱭᱤᱢ ᱥᱟᱰᱮ ᱠᱟᱱᱟ 8ᱴᱟ 22᱾ ᱟᱨ ᱛᱮᱦᱮᱧ ᱫᱚ ᱱᱟᱦᱟᱜ ᱨᱚᱵᱤᱵᱟᱨ ᱦᱤᱥᱟᱹᱵ ᱛᱮ ᱛᱟᱵᱚᱱ ᱯᱨᱮᱠᱴᱤᱥ ᱦᱚᱸ ᱪᱷᱩᱴᱤ ᱜᱮᱭᱟ᱾ ᱮᱱᱠᱷᱟᱱ ᱤᱧ ᱦᱚᱸ ᱱᱟᱦᱟᱜ ᱱᱚᱣᱟ TRF colony room ᱵᱟᱨᱦᱮ ᱥᱮᱫ ᱱᱟᱦᱟᱜ ᱢᱤᱱᱟᱹᱧᱟ, ᱦᱟᱣᱟ ᱠᱚ ᱠᱟᱹᱴᱤᱡ ᱡᱚᱢ ᱵᱟᱲᱟ ᱧᱚᱜ ᱦᱩᱭᱩᱜ ᱠᱟᱱᱟ᱾ ᱟᱨ ᱵᱷᱤᱛᱟᱹᱨ ᱨᱮᱫᱚ ᱢᱟᱰᱩᱥ ᱵᱚᱠᱚᱧ ᱟᱨ ᱜᱩᱢᱚᱱ ᱥᱤᱝ ᱱᱟᱦᱟᱜ ᱢᱮᱱᱟᱜ ᱠᱤᱱᱟ ᱨᱩᱢ ᱵᱷᱤᱛᱟᱹᱨ ᱨᱮᱫᱚ᱾ ᱟᱫᱚ ᱤᱧ ᱫᱚ ᱵᱟᱨᱦᱮ ᱥᱮᱫ ᱨᱮ ᱱᱚᱣᱟ ᱠᱚᱨᱮᱧ ᱫᱟᱬᱟ ᱵᱟᱲᱟ ᱧᱚᱜᱮᱜᱼᱟ ᱛᱟᱵᱚᱱ᱾ ᱟᱨ ᱜᱟᱹᱰᱤ ᱢᱟ ᱱᱟᱦᱟᱜ ᱮᱱᱮᱰᱤᱧ ᱛᱤᱸᱜᱩ ᱜᱤᱰᱤ ᱟᱠᱟᱫᱼᱟ᱾ ᱟᱨ ᱛᱮᱦᱮᱧ ᱫᱚ ᱱᱟᱦᱟᱜ ᱨᱩᱢ ᱵᱷᱤᱛᱟᱹᱨ ᱨᱮᱜᱮ ᱱᱟᱦᱟᱜ ᱥᱴᱤᱪᱤᱝ ᱠᱚᱫᱚ ᱠᱚᱨᱟᱣ ᱵᱟᱲᱟ ᱧᱚᱜ ᱦᱩᱭᱩᱜᱼᱟ ᱱᱟᱦᱟᱜ ᱫᱷᱤᱱᱟᱹᱝ ᱫᱷᱤᱱᱟᱹᱝ, ᱱᱤᱛᱚᱜ ᱫᱚ ᱵᱟᱝᱟ ᱛᱟᱵᱚᱱ᱾ ᱟᱨ ᱢᱮᱪ ᱠᱚ ᱠᱟᱹᱴᱤᱡ ᱧᱮᱞ ᱧᱚᱜ ᱦᱩᱭᱩᱜ ᱠᱟᱱᱟ ᱛᱟᱦᱮᱸᱫ, ᱟᱫᱚᱧ ᱢᱮᱱᱮᱫᱼᱟ ᱦᱟᱯᱮ ᱟᱯᱮ ᱠᱚ ᱢᱮᱪ ᱠᱚᱯᱮ ᱧᱮᱞᱮᱫᱼᱟ ᱪᱮ ᱵᱟᱝᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ᱾ ᱢᱮᱱᱫᱚ ᱱᱟᱦᱟᱜ ᱯᱷᱤᱯᱟ ᱣᱟᱨᱞᱰ ᱠᱟᱯ ᱛᱟᱵᱚᱱ ᱛᱮᱦᱮᱧ ᱢᱟ ᱱᱟᱦᱟᱜ ᱟᱨᱡᱮᱱᱴᱤᱱᱟ ᱟᱨ ᱥᱩᱭᱡᱟᱨᱞᱮᱱᱰ ᱱᱟᱦᱟᱜ ᱪᱟᱹᱞᱩ ᱟᱠᱟᱱ ᱫᱚ, ᱟᱫᱚ 1-1 ᱱᱟᱦᱟᱜ ᱰᱨᱚ ᱟᱠᱟᱱᱟ᱾ ᱤᱱᱟᱹᱜ ᱵᱷᱳᱨ ᱜᱤᱧ ᱧᱮᱞ ᱟᱠᱟᱫᱼᱟ, ᱤᱱᱟᱹ ᱯᱚᱨᱮ ᱫᱚ ᱱᱟᱦᱟᱜ ᱱᱤᱛᱚᱜ ᱵᱟᱹᱧ ᱧᱮᱞ ᱟᱠᱟᱫᱼᱟ᱾ ᱱᱤᱛᱚᱜ ᱢᱮᱪ ᱪᱮᱫ ᱪᱤᱠᱟᱹ ᱟᱠᱟᱱᱟ ᱱᱟᱦᱟᱜ, ᱚᱱᱟ ᱱᱤᱛᱚᱜ ᱱᱟᱦᱟᱜ ᱵᱷᱤᱰᱤᱭᱳ ᱠᱚ ᱵᱮᱱᱟᱣ ᱵᱟᱲᱟ ᱧᱚᱜ ᱱᱟᱥᱮ ᱦᱩᱭ ᱧᱚᱜ ᱠᱟᱛᱮ ᱱᱟᱦᱟᱜ ᱤᱧ ᱢᱮᱪ ᱱᱟᱦᱟᱜ ᱤᱧ ᱧᱮᱞᱟ ᱛᱟᱵᱚᱱ᱾ ᱟᱨ ᱵᱚᱠᱚᱧ, ᱜᱩᱰ ᱢᱚᱨᱱᱤᱝ᱾ Good morning. ᱟᱨ ᱪᱮᱫ ᱞᱮᱠᱟ? ᱴᱷᱤᱠ ᱜᱮᱭᱟ᱾ ᱱᱟᱯᱟᱭ ᱜᱮ ᱢᱮᱱᱟᱢᱟ ᱛᱚ? ᱱᱟᱯᱟᱭ ᱜᱮ ᱢᱤᱱᱟᱹᱧᱟ᱾ ᱞᱟᱹᱭ ᱢᱮ᱾ ᱯᱩᱨᱟᱹ ᱯᱷᱤᱴ ᱨᱮ ᱢᱮᱱᱟᱢᱟ? ᱯᱷᱤᱴ ᱨᱮ ᱢᱤᱱᱟᱹᱧᱟ, ᱤᱱᱥᱴᱟᱜᱨᱟᱢ ᱧᱮᱞ ᱵᱟᱲᱟᱭ ᱠᱟᱱᱟ᱾ ᱤᱱᱥᱴᱟᱜᱨᱟᱢ ᱨᱤᱞᱥ ᱠᱚ? ᱦᱳᱭ᱾ ᱟᱨ ᱛᱮᱦᱮᱧ ᱫᱚ ᱱᱟᱦᱟᱜ ᱢᱟᱰᱩᱥ ᱵᱚᱠᱚᱧ ᱛᱟᱠᱚ ᱫᱚᱠᱚ ᱥᱮᱱᱚᱜᱼᱟ᱾ ᱚᱠᱟ ᱨᱮᱯᱮ ᱥᱮᱱᱚᱜᱼᱟ ᱛᱮᱦᱮᱧ ᱫᱚ ᱠᱷᱮᱞ? ᱵᱟᱹᱨᱯᱟᱫᱟ ᱥᱮᱫ᱾ ᱵᱟᱹᱨᱯᱟᱫᱟ ᱥᱮᱫ᱾ ᱦᱳᱭ᱾ ᱛᱤᱨᱮ ᱱᱟᱦᱟᱜ ᱯᱮ ᱚᱰᱚᱠᱚᱜᱼᱟ? 9 ᱵᱟᱡᱮ ᱞᱮᱠᱟ, 9, 9:30 ᱵᱟᱡᱮ ᱞᱮᱠᱟ᱾ ᱟᱹᱣᱨᱤ ᱠᱚ ᱦᱤᱡᱩᱜ ᱫᱚ᱾ ᱦᱳᱭᱛᱚ, ᱚᱱᱛᱮ ᱠᱷᱚᱱᱟᱜ ᱜᱟᱹᱰᱤ ᱛᱮᱠᱚ ᱦᱤᱡᱩᱜᱼᱟ, ᱤᱱᱟᱹ ᱯᱚᱨᱮ ᱱᱚᱰᱮ ᱥᱟᱡᱟᱣ ᱥᱟᱯᱲᱟᱣ ᱠᱟᱛᱮ ᱚᱰᱚᱠ ᱠᱟᱛᱮ ᱩᱴᱷᱟᱹᱣ ᱟᱪᱮ᱾ ᱦᱳᱭ᱾ ᱟᱨ ᱛᱮᱦᱮᱧ ᱫᱚ ᱫᱟᱲᱮ ᱠᱟᱛᱮ ᱦᱤᱡᱩᱜ ᱯᱮ᱾ ᱫᱟᱲᱮ ᱠᱟᱛᱮ ᱞᱮ ᱦᱤᱡᱩᱜ ᱠᱟᱱᱟ᱾ ᱞᱚᱴᱟ ᱫᱟᱜ ᱞᱤᱧ ᱚᱰᱚᱠ ᱠᱟᱱ ᱛᱟᱦᱮᱸᱫ, ᱡᱟᱸᱜᱟ ᱫᱟᱜ ᱤᱧ ᱟᱹᱨᱩᱵ ᱠᱮᱭᱟ᱾ ᱯᱩᱨᱟᱹ ᱟᱨ ᱪᱟᱞᱟᱜ ᱟᱥᱮ? ᱦᱮᱸ? ᱪᱟᱞᱟᱜ ᱟᱵᱚᱱ ᱥᱮ? ᱟᱫᱚ ᱵᱟᱠᱷᱟᱱ ᱢᱟ ᱵᱟᱹᱧ ᱠᱷᱮᱞᱮᱫ ᱫᱚ, ᱥᱮᱱ ᱠᱟᱛᱮ ᱦᱚᱸ ᱤᱭᱟᱹ ᱜᱤᱧ ᱵᱩᱡᱷᱟᱹᱣᱮᱫᱼᱟ᱾ ᱟᱥᱟ ᱱᱟ ᱟᱨ ᱠᱟᱹᱴᱤᱡ ᱨᱤᱠᱚᱵᱷᱟᱨᱤ ᱵᱟᱲᱟ ᱧᱚᱜ ᱠᱟᱛᱮ ᱦᱚᱸ ᱠᱷᱮᱞ ᱦᱩᱭᱩᱜᱼᱟ, ᱥᱮ ᱪᱮᱫ ᱢᱮᱱᱮᱫᱼᱟ? ᱦᱳᱭ, ᱱᱤᱭᱟᱹ ᱦᱚᱸ ᱴᱷᱤᱠ ᱠᱟᱛᱷᱟ ᱠᱟᱱ ᱜᱮᱭᱟ᱾ ᱟᱨ ᱣᱟᱨᱞᱰ ᱠᱟᱯ ᱮᱢ ᱧᱮᱞᱮᱫᱼᱟ ᱪᱮ ᱵᱟᱝ? ᱯᱷᱤᱯᱟ ᱣᱟᱨᱞᱰ ᱠᱟᱯ ᱮᱢ ᱧᱮᱞᱮᱫᱼᱟ ᱪᱮ ᱵᱟᱝ? ᱱᱤᱛᱚᱜ ᱪᱟᱹᱞᱩ ᱟᱠᱟᱱ ᱫᱚ᱾ ᱧᱮᱞᱮᱫ ᱛᱟᱦᱮᱱᱤᱧ, ᱟᱫᱚ ᱦᱟᱯᱮ ᱱᱤᱛᱚᱜ ᱫᱚ ᱵᱟᱹᱧ ᱧᱮᱞ ᱦᱟᱛᱟᱲᱟ᱾ ᱟᱨ ᱵᱚᱠᱚᱧ? ᱧᱮᱞ ᱜᱮ ᱨᱤᱠᱥ ᱜᱮ ᱵᱩᱡᱷᱟᱹᱜ ᱠᱟᱱᱟ ᱧᱮᱞ ᱦᱚᱸ᱾ ᱧᱮᱞ ᱵᱟᱪᱷᱟ᱾ ᱟᱢᱤᱡ ᱯᱷᱮᱵᱟᱨᱟᱭᱤᱴ ᱴᱤᱢ ᱚᱠᱚᱭ? ᱛᱮᱦᱮᱧᱟᱜ ᱴᱤᱢ ᱨᱮ ᱚᱠᱚᱭᱮᱢ ᱥᱟᱯᱳᱨᱴ ᱟᱠᱟᱫᱮᱭᱟ? ᱦᱮᱸ, ᱤᱧ ᱫᱚ ᱯᱷᱨᱟᱱᱥ ᱠᱟᱱᱟᱭ᱾ ᱟᱢᱤᱡ ᱫᱚ ᱯᱷᱮᱵᱟᱨᱟᱭᱤᱴ ᱴᱤᱢ ᱫᱚ ᱯᱷᱨᱟᱱᱥ᱾ ᱦᱮᱸ᱾ ᱟᱨ ᱛᱮᱦᱮᱧ ᱥᱩᱭᱡᱟᱨᱞᱮᱱᱰ ᱟᱨ ᱟᱨᱡᱮᱱᱴᱤᱱᱟ ᱪᱟᱹᱞᱩ ᱟᱠᱟᱱ ᱫᱚ, ᱩᱱᱠᱤᱱ ᱵᱷᱤᱛᱟᱹᱨ ᱠᱷᱚᱱᱟᱜ ᱫᱚ ᱚᱠᱚᱭᱮᱢ ᱥᱟᱯᱳᱨᱴ ᱠᱟᱱᱟ? ᱤᱧ ᱫᱚ ᱚᱠᱚᱭ ᱦᱚᱸ ᱵᱟᱝ, ᱱᱩᱠᱤᱱ ᱫᱚ᱾ ᱱᱩᱠᱤᱱ ᱫᱚ ᱚᱠᱚᱭ ᱵᱟᱝ? ᱚᱱᱞᱤ ᱯᱷᱨᱟᱱᱥ᱾ ᱟᱪᱪᱷᱟ, ᱮᱢᱵᱟᱯᱮ ᱜᱮᱢ ᱥᱟᱯᱳᱨᱴᱮᱭᱟ? ᱦᱳᱭ᱾ ᱮᱢᱵᱟᱯᱮ ᱫᱚ ᱟᱢᱤᱡ? ᱨᱟᱯᱛᱟᱨ ᱠᱚᱲᱟ ᱠᱟᱱᱟ ᱥᱮ᱾ ᱨᱟᱯᱛᱟᱨ ᱠᱚᱲᱟ, ᱟᱪᱪᱷᱟ᱾ ᱦᱳᱭ᱾ ᱟᱪᱪᱷᱟ᱾ ᱟᱨ ᱢᱮᱥᱤ ᱫᱚ ᱪᱮᱫ, ᱮᱡᱽ ᱧᱚᱜ ᱮᱱᱟᱭ? ᱵᱟ, ᱦᱳᱭ, ᱮᱡᱽ ᱧᱚᱜ ᱮᱱᱟᱭ᱾ ᱟᱪᱪᱷᱟ᱾ ᱟᱨ ᱵᱚᱠᱚᱧ ᱫᱚ ᱱᱚᱜᱼᱚ ᱱᱚᱝᱠᱟ ᱟᱹᱰᱤ ᱦᱤᱨᱳ ᱦᱮᱱᱰᱥᱟᱢ ᱠᱚᱲᱟ ᱠᱟᱱᱟᱭ᱾ ᱟᱨ ᱱᱩᱭ ᱫᱚ ᱜᱟᱹᱞᱛᱤ ᱛᱮ ᱱᱚᱣᱟ ᱤᱱᱰᱤᱭᱟ ᱨᱮ ᱡᱟᱱᱟᱢ ᱮᱱᱟ᱾ ᱱᱩᱭ ᱫᱚ ᱦᱩᱱᱟᱹᱝ ᱦᱟᱱᱟ ᱞᱚᱱᱰᱚᱱ ᱥᱮᱫ ᱨᱮ ᱡᱟᱱᱟᱢ ᱠᱟᱛᱷᱟ᱾ ᱵᱟ ᱵᱚᱠᱚᱧ? ᱟᱞᱚ ᱥᱮᱢ ᱚᱱᱠᱟᱭᱤᱧᱟ ᱱᱤᱛᱚᱜ᱾ ᱵᱟᱝ, ᱟᱢ ᱫᱚ ᱟᱹᱰᱤ ᱮᱥᱮᱞ ᱢᱟᱨᱥᱟᱞ ᱠᱚᱲᱟ ᱠᱟᱱᱟᱢ, ᱟᱹᱰᱤ ᱦᱤᱨᱳ ᱠᱚᱲᱟ᱾ ᱤᱧ ᱫᱚ, ᱤᱧᱟᱹᱜ ᱱᱚᱡᱚᱨ ᱫᱚ ᱟᱢ ᱫᱚ ᱟᱹᱰᱤ ᱦᱤᱨᱳᱧ ᱧᱮᱞ ᱢᱮᱭᱟ᱾ ᱴᱷᱤᱠ ᱜᱮᱭᱟ ᱛᱚᱵᱮ᱾ ᱟᱨ ᱱᱚᱜᱼᱚ ᱱᱚᱣᱟ ᱠᱤᱨᱤᱧ ᱟᱹᱧ ᱢᱮ ᱛᱚᱵᱮ᱾ ᱦᱮᱸ᱾ ᱚᱱᱛᱮ ᱨᱮ᱾ ᱠᱤᱨᱤᱧ ᱫᱚ ᱱᱟᱦᱟᱜ ᱛᱮᱦᱮᱧ ᱫᱟᱲᱮ ᱠᱟᱛᱮ ᱱᱟᱦᱟᱜ ᱯᱮ ᱦᱤᱡᱩᱜ ᱫᱚ᱾ ᱟᱨ ᱡᱮ ᱞᱚᱴᱟ ᱫᱟᱜ ᱱᱟᱦᱟᱜ ᱤᱧ ᱚᱰᱚᱠᱟ ᱟᱨ ᱡᱟᱸᱜᱟ ᱱᱟᱦᱟᱜ ᱤᱧ ᱟᱹᱨᱩᱵ ᱯᱮᱭᱟ, ᱫᱟᱲᱮ ᱠᱟᱛᱮ ᱯᱮ ᱦᱤᱡᱩᱜ ᱠᱷᱟᱱ᱾ ᱮᱱᱛᱮ ᱛᱟᱨᱟᱢ ᱩᱴᱷᱟᱹᱜᱼᱟ? ᱦᱳᱭ᱾ ᱟᱨ ᱚᱲᱟᱜ ᱨᱮ ᱵᱟᱹᱦᱩ ᱮᱠᱞᱟ ᱜᱮᱢ ᱵᱟᱹᱜᱤ ᱜᱤᱰᱤ ᱟᱠᱟᱫᱮᱭᱟ ᱥᱮ? ᱦᱳᱭ᱾ ᱩᱱᱤ ᱦᱚᱸ ᱢᱟᱹᱡᱷᱤᱨᱮ ᱢᱟᱹᱡᱷᱤᱨᱮ ᱦᱤᱨᱤ ᱵᱟᱲᱟ ᱫᱚᱨᱠᱟᱨ ᱜᱮ᱾ ᱵᱟᱝᱠᱷᱟᱱ ᱢᱟ᱾ ᱵᱟᱠᱷᱟᱱ ᱵᱟᱹᱜᱤ ᱜᱤᱰᱤ ᱟᱠᱟᱫ ᱢᱮᱠᱷᱟᱱ ᱟᱨᱦᱚᱸᱢ ᱡᱟᱞᱟᱜᱼᱟ᱾ ᱟᱫᱚ ᱴᱷᱤᱠ ᱜᱮᱭᱟ ᱱᱟᱦᱟᱜ ᱛᱟᱵᱚᱱ᱾ ᱱᱤᱛᱚᱜ ᱢᱮᱪ ᱵᱟᱭ ᱪᱟᱵᱟ ᱧᱚᱜ ᱟᱠᱟᱱ ᱜᱮᱭᱟ, ᱱᱤᱛᱚᱜ ᱠᱟᱹᱴᱤᱡ ᱧᱮᱞ ᱢᱩᱪᱟᱹᱫ ᱧᱚᱜ ᱦᱩᱭᱩᱜᱼᱟ, ᱪᱮᱫᱟᱜ ᱥᱮ ᱤᱧ ᱨᱮᱱ ᱢᱟ ᱯᱷᱤᱯᱟ ᱣᱟᱨᱞᱰ ᱠᱟᱯ ᱨᱮᱱ ᱢᱟ ᱪᱟᱨᱴᱤ ᱴᱤᱢ ᱯᱷᱮᱵᱟᱨᱟᱭᱤᱴ ᱫᱚ ᱟᱨᱡᱮᱱᱴᱤᱱᱟ ᱟᱨ ᱯᱷᱨᱟᱱᱥ ᱟᱨ ᱯᱚᱨᱛᱩᱜᱟᱞ ᱟᱨ ᱵᱨᱟᱡᱤᱞ᱾ ᱟᱫᱚ ᱵᱨᱟᱡᱤᱞ ᱟᱨ ᱯᱚᱨᱛᱩᱜᱟᱞ ᱫᱚ ᱱᱟᱦᱟᱜ ᱠᱤᱱ ᱦᱟᱨᱟᱣᱮᱱᱟ, ᱟᱫᱚ ᱱᱤᱛᱚᱜ ᱠᱤᱱ ᱥᱟᱨᱮᱡ ᱟᱠᱟᱱᱟ ᱟᱨᱡᱮᱱᱴᱤᱱᱟ ᱟᱨ ᱯᱷᱨᱟᱱᱥ ᱜᱮ ᱱᱟᱦᱟᱜ᱾ ᱟᱫᱚ ᱱᱤᱛᱚᱜ ᱟᱨᱡᱮᱱᱴᱤᱱᱟ ᱦᱟᱸᱜ ᱪᱟᱹᱞᱩ ᱟᱠᱟᱱᱟ, ᱱᱟᱦᱟᱜ ᱵᱟᱭ ᱪᱟᱵᱟ ᱜᱚᱫ ᱟᱠᱟᱱ ᱜᱮᱭᱟ ᱛᱟᱵᱚᱱ᱾ ᱟᱫᱚ ᱱᱤᱛᱚᱜ ᱤᱧ ᱧᱮᱞᱟ ᱟᱨ ᱠᱚᱢᱮᱱᱴ ᱢᱟᱫᱽᱫᱷᱚᱢ ᱛᱮ ᱱᱟᱦᱟᱜ ᱟᱯᱮ ᱯᱮ ᱵᱟᱲᱟᱭ ᱧᱚᱜ ᱦᱚᱪᱚᱧᱟ ᱡᱮ ᱟᱯᱮ ᱯᱷᱤᱯᱟ ᱣᱟᱨᱞᱰ ᱠᱟᱯ ᱱᱤᱛᱚᱜ ᱱᱟᱦᱟᱜ ᱡᱟᱦᱟᱸ ᱟᱨᱡᱮᱱᱴᱤᱱᱟ ᱥᱩᱭᱡᱟᱨᱞᱮᱱᱰ ᱪᱟᱹᱞᱩ ᱟᱠᱟᱱ ᱫᱚ, ᱚᱱᱟ ᱯᱮ ᱧᱮᱞᱮᱫᱼᱟ ᱪᱮ ᱵᱟᱝ? ᱟᱨ ᱚᱱᱟ ᱴᱤᱢ ᱱᱟᱦᱟᱜ ᱚᱠᱚᱭ ᱯᱮ ᱥᱟᱯᱳᱨᱴ ᱮᱫ ᱠᱟᱱᱟ, ᱠᱟᱹᱴᱤᱡ ᱠᱚᱢᱮᱱᱴ ᱛᱮ ᱱᱟᱦᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱛᱚ ᱴᱷᱤᱠ ᱜᱮᱭᱟ, ᱱᱤᱛᱚᱜ ᱚᱱᱟ ᱵᱷᱤᱰᱤᱭᱳ᱾ ᱟᱢ ᱫᱚ ᱩᱱᱟᱹᱜ ᱜᱟᱱᱮᱢ ᱧᱮᱞᱮᱫ ᱠᱚᱣᱟ? ᱦᱮᱸ? ᱩᱱᱟᱹᱜ ᱜᱟᱱ ᱛᱟᱢ ᱯᱟᱨᱴᱤ? ᱤᱧ ᱫᱚ ᱪᱟᱨᱴᱤ ᱴᱤᱢᱤᱧ ᱥᱟᱯᱳᱨᱴ ᱟᱠᱟᱫ ᱠᱚᱣᱟ᱾ ᱪᱟᱨᱴᱤ? ᱫᱚ ᱟᱨᱡᱮᱱᱴᱤᱱᱟ ᱠᱷᱚᱱᱟᱜ ᱢᱮᱥᱤ᱾ ᱤᱧ ᱫᱚ ᱮᱦᱚᱵ ᱠᱷᱚᱱᱟᱜ ᱜᱮ᱾ ᱦᱮᱸ? ᱤᱧ ᱫᱚ ᱮᱦᱚᱵ ᱠᱷᱚᱱᱟᱜ ᱜᱮ ᱩᱱᱤ ᱜᱮ᱾ ᱮᱦᱚᱵ ᱠᱷᱚᱱᱟᱜ ᱯᱷᱨᱟᱱᱥ ᱜᱮ? ᱠᱟᱞᱭᱟᱱ᱾ ᱠᱟᱞᱭᱟᱱ? ᱦᱚᱸ᱾ ᱟᱪᱪᱷᱟ, ᱴᱷᱤᱠ ᱜᱮᱭᱟ᱾ ᱟᱨ ᱱᱚᱣᱟ ᱫᱷᱟᱣᱟᱜ ᱢᱟᱱᱮ ᱫᱚᱢᱫᱟᱨ ᱴᱤᱢ ᱢᱟ ᱱᱟᱦᱟᱜ ᱯᱷᱨᱟᱱᱥ ᱜᱮ ᱵᱩᱡᱷᱟᱹᱜ ᱠᱟᱱᱟ, ᱩᱱᱤ ᱜᱮ ᱱᱟᱦᱟᱜ ᱫᱟᱲᱮᱜ ᱞᱮᱠᱟ ᱵᱩᱡᱷᱟᱹᱜ ᱠᱟᱱᱟ᱾ ᱢᱟ ᱧᱮᱠᱷᱟ ᱜᱚᱫᱟᱜ ᱜᱮ᱾ ᱦᱳᱭ ᱛᱚ᱾ ᱢᱟ ᱧᱮᱠᱷᱟ ᱜᱮ ᱥᱤᱱ ᱞᱟ ᱪᱚ, ᱟᱨᱡᱮᱱᱴᱤᱱᱟ ᱜᱚᱫᱟᱜ ᱜᱮ᱾ ᱦᱳᱭ ᱛᱚ᱾ ᱟᱫᱚ ᱱᱚᱣᱟ ᱫᱷᱟᱣ ᱢᱟ ᱱᱟᱦᱟᱜ ᱚᱱᱠᱟ ᱱᱚᱣᱟ ᱫᱚᱢᱫᱟᱨ ᱴᱤᱢ ᱢᱟ ᱱᱟᱦᱟᱜ ᱚᱱᱮ ᱚᱱᱠᱟ ᱯᱷᱨᱟᱱᱥ ᱜᱮ ᱱᱟᱦᱟᱜ ᱵᱩᱡᱷᱟᱹᱜ ᱠᱟᱱᱟ᱾ ᱟᱫᱚ ᱧᱮᱞᱟᱵᱚ ᱢᱮᱪ ᱠᱟᱛᱷᱟ ᱵᱟᱭ ᱨᱚᱲᱚᱜᱚᱜᱼᱟ᱾ ᱟᱫᱚ ᱚᱱᱮ ᱚᱱᱠᱟ ᱱᱟᱦᱟᱜ ᱤᱧ ᱨᱮᱱ ᱢᱟ ᱪᱟᱨᱴᱤ ᱯᱷᱮᱵᱟᱨᱟᱭᱤᱴ ᱴᱤᱢ᱾ ᱟᱫᱚ ᱧᱮᱞᱟᱵᱚ ᱚᱠᱚᱭ ᱫᱟᱲᱮᱭᱟᱜ ᱠᱟᱱᱟ᱾ ᱟᱫᱚ ᱴᱷᱤᱠ ᱜᱮᱭᱟ, ᱱᱤᱛᱚᱜ ᱠᱟᱹᱴᱤᱡ ᱢᱮᱪ ᱧᱮᱞ ᱧᱚᱜ ᱦᱩᱭᱩᱜᱼᱟ, ᱤᱱᱟᱹ ᱯᱚᱨ ᱱᱟᱦᱟᱜ ᱟᱨᱦᱚᱸ ᱵᱷᱤᱰᱤᱭᱳ ᱨᱮ ᱡᱚᱲᱟᱣ ᱛᱟᱦᱮᱱ ᱯᱮ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ ᱛᱟᱵᱚᱱ᱾ ᱟᱨ ᱛᱟᱵᱚᱱ 90 ᱢᱤᱱᱤᱴ ᱫᱷᱟᱹᱵᱤᱡ ᱛᱮ ᱯᱩᱨᱟᱹ 1-1 ᱜᱳᱞ ᱰᱨᱚ ᱮᱱ ᱛᱮ ᱱᱟᱦᱟᱜ ᱱᱤᱛᱚᱜ ᱮᱠᱥᱴᱨᱟ ᱴᱟᱭᱤᱢ ᱱᱟᱦᱟᱜ ᱠᱚ ᱠᱷᱮᱞ ᱦᱚᱪᱚ ᱠᱚᱣᱟ᱾ ᱱᱚᱜᱼᱚᱭ ᱱᱚᱝᱠᱟ ᱵᱚᱛᱚᱞ ᱫᱟᱜ ᱞᱟᱛᱟᱨ, ᱵᱚᱛᱚᱞ ᱫᱟᱜ ᱤᱧ ᱢᱮᱱᱮᱫᱼᱟ, ᱵᱚᱛᱚᱞ ᱫᱟᱜ ᱨᱮᱧ, ᱨᱚᱲ ᱦᱚᱸ ᱛᱟᱵᱚᱱᱤᱧ ᱵᱮᱵᱩᱞᱩᱜ ᱠᱟᱱ ᱫᱚ, ᱵᱚᱛᱚᱞ ᱫᱟᱜ ᱨᱤᱧ ᱴᱮᱜᱷᱟᱱ ᱫᱟᱨᱟᱢ ᱟᱠᱟᱫ ᱤᱧᱟᱹᱜ ᱟᱨ ᱢᱤᱫᱴᱟᱝ ᱢᱳᱵᱟᱭᱤᱞ, ᱚᱱᱟ ᱢᱳᱵᱟᱭᱤᱞ ᱨᱮᱜᱮ ᱱᱟᱦᱟᱜ ᱵᱷᱤᱰᱤᱭᱳᱧ ᱧᱮᱞᱮᱫᱼᱟ᱾ ᱛᱮᱦᱮᱧᱟᱜ ᱣᱟᱨᱞᱰ ᱠᱟᱯ ᱛᱟᱵᱚᱱ ᱪᱟᱹᱞᱩ ᱟᱠᱟᱱᱟ᱾ ᱟᱨ ᱱᱚᱣᱟ ᱫᱚ ᱱᱟᱦᱟᱜ ᱤᱧᱟᱹᱜ ᱟᱴᱮᱫ ᱠᱟᱱᱟ, ᱱᱮᱰᱮ ᱫᱚ ᱱᱟᱦᱟᱜ ᱜᱩᱢᱚᱱ ᱫᱟ ᱟᱨ ᱦᱟᱱᱟ ᱢᱩᱪᱟᱹᱫ ᱨᱮᱫᱚ ᱢᱟᱰᱨᱩᱥ ᱵᱚᱠᱚᱧ᱾ ᱵᱚᱠᱚᱧ, ᱧᱮᱞ ᱧᱚᱜ ᱢᱮ, ᱪᱮ ᱟᱢᱟᱜ ᱢᱳᱵᱟᱭᱤᱞ ᱨᱮᱢ ᱧᱮᱞᱮᱫᱼᱟ? ᱟᱢ ᱢᱟ ᱛᱮᱦᱮᱧᱟᱜ ᱴᱤᱢ ᱨᱤᱱᱤᱡ ᱢᱟ ᱚᱠᱚᱭ ᱦᱚᱸ ᱯᱷᱮᱵᱟᱨᱟᱭᱤᱴ ᱫᱚ ᱵᱟᱝ ᱫᱚ, ᱟᱨ ᱚᱠᱟᱨᱮ ᱪᱮᱫ ᱮᱢ ᱧᱮᱞᱟ? ᱟᱢᱤᱡ ᱢᱟ ᱯᱷᱨᱟᱱᱥ ᱫᱚ ᱵᱟᱪᱮ? ᱟᱫᱚ ᱯᱷᱨᱟᱱᱥ ᱫᱚ ᱟᱢᱤᱡ ᱥᱩᱢᱩᱝ ᱫᱚ ᱵᱟᱝᱟ᱾ ᱤᱧ ᱢᱟ ᱯᱩᱨᱟᱹ ᱯᱷᱮᱵᱟᱨᱟᱭᱤᱴ ᱴᱤᱢ ᱫᱚ ᱯᱷᱨᱟᱱᱥ ᱫᱚ᱾ ᱤᱧ ᱫᱚ ᱪᱟᱨᱴᱤ ᱴᱤᱢ᱾ ᱟᱨ ᱱᱚᱜᱼᱚᱭ ᱱᱟᱦᱟᱜ ᱛᱟᱵᱚᱱ ᱮᱠᱥᱴᱨᱟ ᱴᱟᱭᱤᱢ ᱱᱟᱦᱟᱜ ᱮᱦᱚᱵᱚᱜ ᱪᱮᱛᱟᱱ ᱨᱮ᱾ सबसे बड़े मंच पर विश्व चैंपियन के लिए खेलने को 30 मिनट की अग्नि परीक्षा दोनों टीमों के लिए। ᱟᱨ ᱛᱮᱦᱮᱧᱟᱜ ᱡᱟᱦᱟᱸ ᱢᱮᱪ ᱪᱟᱹᱞᱩ ᱟᱠᱟᱱᱟ, ᱥᱩᱭᱡᱟᱨᱞᱮᱱᱰ ᱟᱨ ᱟᱨᱡᱮᱱᱴᱤᱱᱟ, ᱱᱚᱣᱟ ᱢᱮᱪ ᱨᱮᱫᱚ ᱟᱨᱡᱮᱱᱴᱤᱱᱟ ᱢᱮᱪ ᱫᱚ ᱯᱩᱨᱟᱹ ᱫᱟᱲᱮ ᱨᱮᱱᱟᱜ ᱟᱹᱰᱤᱜᱟᱱ ᱥᱚᱢᱵᱷᱟᱵᱚᱱᱟ ᱢᱮᱱᱟᱜᱼᱟ, ᱪᱮᱫᱟᱜ ᱥᱮ ᱥᱩᱭᱡᱟᱨᱞᱮᱱᱰ ᱨᱤᱱᱤᱡ ᱢᱤᱫᱴᱟᱝ ᱯᱞᱮᱭᱟᱨ ᱮ ᱨᱮᱰ ᱠᱟᱨᱰ ᱟᱠᱟᱱᱟ ᱛᱟᱵᱚᱱ᱾ ᱟᱨ ᱮᱠᱥᱴᱨᱟ ᱴᱟᱭᱤᱢ ᱨᱮ ᱛᱟᱵᱚᱱ ᱟᱨᱡᱮᱱᱴᱤᱱᱟ ᱢᱤᱫᱴᱟᱝ ᱜᱳᱞ ᱠᱮᱜᱼᱟ, ᱟᱨ ᱱᱤᱛᱚᱜ ᱴᱟᱭᱤᱢ ᱪᱟᱵᱟᱜ ᱪᱮᱛᱟᱱ ᱱᱟᱦᱟᱜ ᱢᱮᱱᱟᱜᱼᱟ᱾ ᱵᱚᱠᱚᱧ ᱦᱚᱸ ᱧᱮᱞ ᱨᱮᱜᱮ ᱢᱮᱱᱟᱭᱟ᱾ ᱵᱚᱠᱚᱧ, ᱟᱢᱟᱜ ᱫᱚ ᱴᱟᱣᱟᱨ ᱵᱟᱭ ᱧᱟᱢᱮᱫᱼᱟ ᱪᱮ? ᱴᱷᱟᱠᱮᱫ ᱴᱷᱟᱠᱮᱫᱚᱜ ᱠᱟᱱᱟ᱾ ᱟᱨ ᱪᱤᱠᱟᱹᱭᱟᱢ? ᱟᱹᱪᱩᱨ ᱜᱮ ᱟᱹᱪᱩᱨᱚᱜ ᱠᱟᱱᱟ ᱡᱟᱹᱥᱛᱤ᱾ ᱤᱧᱟᱹᱜ ᱨᱮᱫᱚ ᱯᱩᱨᱟᱹ ᱴᱟᱣᱟᱨ ᱮ ᱧᱟᱢᱮᱫᱼᱟ ᱛᱟᱵᱚᱱ᱾ ᱟᱨᱡᱮᱱᱴᱤᱱᱟ 2, ᱥᱩᱭᱡᱟᱨᱞᱮᱱᱰ 1᱾ ᱵᱚᱠᱚᱧ, ᱛᱮᱦᱮᱧ ᱫᱚ ᱵᱟᱹᱨᱯᱟᱫᱟ ᱫᱚ ᱪᱮᱫ ᱡᱟᱭᱜᱟ ᱯᱮ ᱥᱮᱱᱚᱜ ᱠᱟᱱᱟ? ᱯᱚᱲᱟᱰᱤᱦᱟᱹ᱾ ᱯᱚᱲᱟᱰᱤᱦᱟᱹ᱾ ᱛᱤᱱᱟᱹᱜ ᱢᱮᱱᱟᱜᱼᱟ ᱯᱨᱟᱭᱤᱡᱽ? 2 ᱞᱟᱠᱷ ᱢᱮᱱᱟᱜᱼᱟ᱾ ᱯᱷᱟᱥᱴ ᱢᱮᱱᱟᱜᱼᱟ 2 ᱞᱟᱠᱷ᱾ ᱛᱮᱦᱮᱧ ᱜᱮ ᱯᱷᱟᱭᱱᱮᱞ? ᱛᱮᱦᱮᱧ ᱜᱮ ᱯᱷᱟᱭᱱᱮᱞ᱾ ᱵᱟᱯᱞᱟ ᱚᱲᱟᱜ ᱵᱚᱥᱟᱜ ᱛᱮᱦᱮᱧ ᱮᱢ ᱮᱴᱮᱱᱰᱟ ᱪᱮ ᱵᱟᱝ? ᱚᱱᱟᱜᱤᱧ ᱢᱮᱱᱮᱫᱼᱟ, ᱡᱩᱫᱤ ᱦᱟᱱᱛᱮᱱᱟ ᱮᱦᱚᱵ ᱥᱮᱫ ᱨᱮ, ᱮᱱᱠᱷᱟᱱ ᱱᱚᱛᱮ ᱜᱮ ᱜᱚᱦᱚᱲ ᱥᱮᱴᱮᱨ ᱦᱩᱭᱩᱜᱼᱟ᱾ ᱟᱪᱪᱷᱟ, ᱦᱳᱭᱛᱚ᱾ ᱟᱫᱚ ᱥᱮᱱᱚᱜ ᱠᱟᱱᱟ ᱯᱮ, ᱢᱟᱱᱮ ᱫᱟᱲᱮ ᱠᱟᱛᱮᱫ ᱜᱮ ᱦᱤᱡᱩᱜ ᱯᱮ᱾ ᱦᱳᱭ᱾ ᱟᱨ ᱮᱠᱥᱴᱨᱟ ᱴᱟᱭᱤᱢ ᱨᱮ ᱛᱟᱵᱚᱱ ᱟᱨ ᱢᱤᱫᱴᱟᱝ ᱠᱚ ᱜᱳᱞ ᱠᱮᱜᱼᱟ ᱟᱨᱡᱮᱱᱴᱤᱱᱟ᱾ अलविदा कह रहे हैं स्विट्जरलैंड को। जाते जाते मार्टिनेज ने बहती नदी में हाथ धो लिए। ᱟᱨ ᱛᱮᱦᱮᱧᱟᱜ ᱢᱮᱪ ᱫᱚ ᱛᱟᱵᱚᱱ ᱯᱩᱨᱟᱹᱯᱩᱨᱤ ᱟᱨᱡᱮᱱᱴᱤᱱᱟᱭ ᱫᱟᱲᱮ ᱩᱛᱟᱹᱨ ᱮᱱᱟ᱾ ᱟᱨ ᱱᱤᱛᱚᱜ ᱫᱚ ᱵᱟᱹᱧ ᱧᱮᱞᱟ᱾ ᱯᱩᱨᱟᱹ ᱯᱮᱭᱟ ᱜᱳᱞ ᱩᱛᱟᱹᱨ ᱠᱮᱜᱼᱟ ᱛᱟᱵᱚᱱ, ᱟᱨ ᱴᱟᱭᱤᱢ ᱦᱚᱸ ᱯᱩᱨᱟᱹᱯᱩᱨᱤ ᱪᱟᱵᱟ ᱩᱛᱟᱹᱨ ᱮᱱ ᱫᱚ, ᱟᱨ ᱥᱩᱭᱡᱟᱨᱞᱮᱱᱰ ᱦᱚᱸ ᱢᱤᱫᱴᱟᱝ ᱯᱞᱮᱭᱟᱨ ᱨᱮᱰ ᱠᱟᱨᱰ ᱟᱠᱟᱱᱟ᱾ ᱟᱨ ᱯᱩᱨᱟᱹᱯᱩᱨᱤ ᱥᱮᱢᱤ ᱯᱷᱟᱭᱱᱟᱞᱤᱥᱴ ᱮ ᱵᱮᱱᱟᱣ ᱮᱱᱟ ᱦᱟᱸᱜ ᱟᱨᱡᱮᱱᱴᱤᱱᱟ᱾ ᱟᱨ ᱧᱮᱞᱮᱫ ᱜᱮᱭᱟ ᱯᱮ ᱯᱟᱞᱮᱱ, ᱟᱫᱚ ᱤᱧᱤᱧ ᱞᱟᱹᱭ ᱧᱚᱜ ᱟᱯᱮ ᱠᱟᱱᱟ ᱛᱟᱵᱚᱱ, ᱤᱧᱤᱧ ᱧᱮᱞᱮᱫᱼᱟ ᱛᱚ, ᱚᱱᱟ ᱦᱤᱥᱟᱹᱵ ᱛᱮ ᱱᱟᱜ ᱤᱧᱤᱧ ᱞᱟᱹᱭ ᱧᱚᱜ ᱟᱯᱮ ᱠᱟᱱᱟ᱾ ᱟᱨ ᱧᱮᱞᱟᱵᱚ ᱛᱮᱦᱮᱧᱟᱜ ᱤᱧ ᱢᱮᱱᱟ, ᱱᱮᱥᱟᱜ ᱯᱷᱤᱯᱟ ᱣᱟᱨᱞᱰ ᱠᱟᱯ ᱨᱮ ᱚᱠᱚᱭ ᱫᱟᱲᱮᱭᱟᱜ ᱠᱟᱱᱟ᱾ ᱟᱨ ᱫᱚᱢᱫᱟᱨ ᱴᱤᱢ ᱢᱟ ᱱᱟᱦᱟᱜ ᱵᱩᱡᱷᱟᱹᱜ ᱠᱟᱱᱟ ᱛᱟᱵᱚᱱ ᱯᱷᱨᱟᱱᱥ ᱜᱮ ᱱᱟᱦᱟᱜ, ᱠᱟᱞᱤᱭᱟᱱ ᱮᱢᱵᱟᱯᱮ ᱠᱟᱱᱟ᱾ ᱟᱫᱚ ᱢᱮᱪ ᱠᱟᱛᱷᱟ ᱵᱟᱭ ᱨᱚᱲᱚᱜᱚᱜ ᱚᱠᱚᱭ ᱫᱟᱲᱮᱭᱟᱜᱼᱟ᱾ ᱟᱫᱚ ᱚᱱᱮ ᱚᱱᱠᱟᱱᱟᱜ ᱤᱧ ᱨᱮᱱ ᱢᱟ ᱪᱟᱨᱴᱤ ᱯᱷᱮᱵᱟᱨᱟᱭᱤᱴ ᱴᱤᱢ ᱦᱚᱸ ᱠᱟᱱᱟ ᱠᱚ᱾ ᱢᱟᱱᱮ ᱛᱮᱦᱮᱧᱟᱜ ᱢᱮᱪ ᱫᱚ ᱱᱟᱦᱟᱜ ᱟᱨᱡᱮᱱᱴᱤᱱᱟ ᱯᱩᱨᱟᱹᱯᱩᱨᱤ ᱫᱟᱲᱮ ᱩᱛᱟᱹᱨ ᱮᱱᱟ᱾ स्विट्जरलैंड अब विश्व कप से बाहर। ᱴᱷᱤᱠ ᱜᱮᱭᱟ, ᱨᱩᱢ ᱠᱚ ᱧᱮᱞ ᱵᱟᱲᱟ ᱦᱟᱛᱟᱲᱚᱜ ᱢᱮ᱾ ᱴᱟᱭᱤᱢ ᱥᱟᱰᱮᱭᱮᱱᱟ 9:22 ᱟᱨ ᱱᱩᱠᱤᱱ ᱵᱚᱠᱚᱧ ᱛᱟᱹᱠᱤᱱ ᱦᱚᱸᱠᱤᱱ ᱚᱰᱚᱠ ᱩᱛᱟᱹᱨ ᱮᱱᱟ᱾ ᱴᱷᱤᱠ ᱜᱮᱭᱟ, ᱢᱟ ᱫᱟᱲᱮ ᱠᱟᱛᱮᱫ ᱦᱤᱡᱩᱜ ᱯᱮ, ᱤᱧ ᱯᱟᱦᱴᱟ ᱥᱮᱫ ᱠᱷᱚᱱᱟᱜ ᱵᱮᱥᱴ ᱚᱯᱷ ᱞᱟᱠ᱾ ᱟᱨ ᱛᱮᱦᱮᱧ ᱟᱨᱡᱮᱱᱴᱤᱱᱟ ᱡᱟᱦᱟᱸ ᱞᱮᱠᱟ ᱜᱳᱞ ᱛᱮ ᱫᱟᱲᱮᱭᱮᱱᱟ, ᱟᱯᱮ ᱦᱚᱸ ᱚᱱᱠᱟ ᱜᱮ ᱜᱳᱞ ᱛᱮ ᱫᱟᱲᱮ ᱠᱟᱛᱮᱫ ᱦᱤᱡᱩᱜ ᱯᱮ᱾ ᱦᱮᱸ᱾ ᱴᱷᱤᱠ ᱜᱮᱭᱟ᱾ ठीक है साधु, जा रहे हैं। ᱨᱳᱦᱤᱛ ᱫᱟ, ᱵᱮᱥᱴ ᱚᱯᱷ ᱞᱟᱠ᱾ ठीक है। ᱟᱨ ᱨᱳᱦᱤᱛ ᱫᱟ ᱛᱟᱠᱚᱣᱟᱜ ᱨᱩᱢ ᱫᱚ ᱱᱟᱦᱟᱜ ᱱᱚᱜᱼᱚᱭ ᱱᱚᱣᱟ ᱠᱟᱱᱟ᱾ ᱟᱨ ᱟᱞᱮᱭᱟᱜ ᱨᱩᱢ ᱫᱚ ᱱᱟᱦᱟᱜ ᱱᱚᱰᱮ᱾ ᱟᱨ ᱱᱚᱣᱟ ᱨᱩᱢ ᱨᱮᱫᱚ ᱤᱧ, ᱢᱟᱰᱨᱩᱥ, ᱜᱩᱢᱚᱱ ᱯᱮ ᱦᱚᱲ ᱞᱮ ᱛᱟᱦᱮᱱ ᱠᱟᱱᱟ᱾ ᱟᱨ ᱱᱚᱣᱟ ᱨᱩᱢ ᱨᱮᱫᱚ ᱱᱟᱦᱟᱜ ᱨᱳᱦᱤᱛ, ᱢᱚᱱᱡᱤᱛ ᱟᱨ ᱞᱚᱞᱤᱛ ᱱᱟᱦᱟᱜ ᱠᱚ ᱛᱟᱦᱮᱱ ᱠᱟᱱᱟ᱾ ᱟᱨ ᱱᱚᱛᱮ ᱨᱮ ᱢᱮᱱᱟᱭᱟ ᱢᱚᱱᱡᱤᱛ᱾ ᱢᱚᱱᱡᱤᱛ ᱫᱟ, ᱜᱩᱰ ᱢᱚᱨᱱᱤᱝ᱾ आज का मैच देख रहे थे कि नहीं, अर्जेंटीना और स्विट्जरलैंड? क्या? आज का मैच देख रहे थे कि नहीं, स्विट्जरलैंड और अर्जेंटीना? देख रहा था। देख रहे थे। हाँ। और आप खेलने नहीं जा रहे हो आज? जा रहे हैं तो। जा रहे हैं, अच्छा, रेडी हो रहा है, अच्छा, ठीक है। A few moments later. ᱟᱨ ᱱᱤᱛᱚᱜ ᱥᱮᱴᱮᱨ ᱦᱩᱭ ᱟᱠᱟᱱᱟ ᱛᱟᱵᱚᱱ ᱵᱤᱨᱥᱟ ᱱᱚᱜᱚᱨ ᱥᱟᱱᱰᱮ ᱢᱟᱨᱠᱮᱴ᱾ ᱟᱨ ᱴᱟᱭᱤᱢ ᱥᱟᱰᱮ ᱠᱟᱱᱟ 12:24᱾ ᱱᱤᱛᱚᱜ ᱫᱟᱠᱟᱧ ᱡᱚᱢᱟ ᱛᱟᱵᱚᱱ, ᱥᱮᱛᱟᱜ ᱠᱷᱚᱱᱟᱜ ᱪᱮᱫ ᱦᱚᱸ ᱵᱟᱹᱧ ᱡᱚᱢ ᱟᱠᱟᱫᱼᱟ, ᱟᱹᱰᱤ ᱯᱩᱨᱟᱹ ᱨᱮᱸᱜᱮᱡ ᱤᱧ ᱠᱟᱱᱟ᱾ ᱟᱫᱚ ᱱᱚᱜᱼᱚᱭ ᱱᱚᱣᱟ ᱦᱳᱴᱮᱞ ᱨᱮᱜᱮ ᱱᱟᱦᱟᱜ ᱤᱧ ᱡᱚᱢᱟ ᱫᱟᱠᱟ ᱫᱚ ᱛᱟᱵᱚᱱ, ᱯᱷᱩᱰ ᱢᱚᱦᱚᱞ, ᱱᱮ ᱱᱚᱰᱮ ᱜᱮ ᱱᱟᱦᱟᱜ᱾ ᱟᱨ ᱱᱚᱣᱟ ᱫᱚ ᱛᱮᱦᱮᱧ ᱫᱚ ᱨᱚᱵᱤᱵᱟᱨ ᱦᱤᱥᱟᱹᱵ ᱛᱮ ᱛᱟᱵᱚᱱ, ᱛᱮᱦᱮᱧ ᱫᱚ ᱵᱤᱨᱥᱟ ᱱᱚᱜᱚᱨ ᱨᱮᱫᱚ ᱦᱟᱴ ᱦᱩᱭᱩᱜᱼᱟ ᱟᱨ ᱠᱚᱰᱨᱟ ᱵᱷᱤᱲ ᱛᱮᱦᱮᱧ ᱫᱚ᱾ ᱱᱚᱛᱮ ᱨᱮᱫᱚ ᱡᱤᱞ ᱢᱟᱨᱠᱮᱴ ᱯᱟᱞᱮᱫ᱾ ᱵᱟᱵᱟ, ᱱᱚᱰᱮ ᱫᱚ ᱥᱩᱠᱨᱤ ᱡᱤᱞ ᱛᱟᱵᱚᱱ ᱧᱟᱢᱚᱜ ᱠᱟᱱᱟ᱾ ᱱᱚᱣᱟ ᱫᱚ ᱥᱩᱠᱨᱤ ᱡᱤᱞ ᱠᱟᱱᱟ᱾ दो माल का हो जाएगा, फिर वो दूसरा माल है, दूसरा माल। भैया, कैसे केजी? कैसे? 300। ᱟᱪᱪᱷᱟ, 300 ᱴᱟᱠᱟ ᱛᱟᱵᱚᱱ ᱠᱤᱞᱳ ᱥᱩᱠᱨᱤ ᱡᱤᱞ᱾ ᱟᱹᱰᱤ, ᱢᱟᱱᱮ, ᱟᱹᱰᱤ ᱵᱷᱮᱜᱟᱨ ᱜᱮ ᱧᱮᱞᱚᱜ ᱠᱟᱱᱟ᱾ ᱟᱨ ᱱᱟᱛᱮ ᱨᱮᱦᱚᱸ ᱥᱩᱠᱨᱤ ᱡᱤᱞ ᱜᱮ, ᱱᱮᱛᱮ ᱨᱮᱦᱚᱸ ᱥᱩᱠᱨᱤ ᱡᱤᱞ, ᱱᱮᱛᱮ ᱨᱮᱦᱚᱸ ᱥᱩᱠᱨᱤ ᱡᱤᱞ ᱟᱨ ᱱᱮᱛᱮ ᱨᱮᱦᱚᱸ ᱥᱩᱠᱨᱤ ᱡᱤᱞ᱾ ᱵᱤᱨᱥᱟ ᱱᱚᱜᱚᱨ ᱦᱟᱴ ᱨᱮ ᱟᱹᱰᱤ ᱛᱟᱜᱽᱲᱟ ᱥᱩᱠᱨᱤ ᱡᱤᱞ᱾ ᱟᱫᱚ ᱥᱩᱠᱨᱤ ᱡᱤᱞ ᱢᱟ ᱛᱟᱵᱚᱱ ᱤᱧ ᱢᱟ ᱵᱟᱹᱧ ᱡᱚᱢᱟ᱾ ᱟᱨ ᱚᱱᱮ ᱚᱱᱠᱟ 300 ᱴᱟᱠᱟ ᱠᱤᱞᱳ᱾ ᱱᱮ ᱱᱮᱰᱮ ᱠᱟᱹᱴᱤᱡ ᱤᱧ ᱠᱩᱞᱤ ᱧᱚᱜ ᱜᱮᱭᱟ ᱥᱮ ᱪᱮᱫ ᱞᱮᱠᱟ ᱠᱤᱞᱳ᱾ भैया, कैसे केजी? 300। 300। अच्छा, इससे कम नहीं होगा? 340 था, कम हो गया। अच्छा, अच्छा। बढ़ेगा बोले। ᱴᱷᱤᱠ ᱦᱮ᱾ ᱯᱩᱨᱟᱹ ᱱᱚᱰᱮ ᱫᱚ ᱛᱟᱵᱚᱱ ᱥᱩᱠᱨᱤ ᱡᱤᱞ ᱢᱟᱨᱠᱮᱴ ᱜᱮ᱾ ᱟᱹᱰᱤ ᱛᱟᱜᱽᱲᱟ ᱧᱟᱢᱚᱜ ᱠᱟᱱᱟ ᱥᱩᱠᱨᱤ ᱡᱤᱞ᱾ ᱫᱟᱠᱟᱧ ᱡᱚᱢᱟ, ᱤᱱᱟᱹ ᱯᱚᱨᱮ ᱟᱨᱦᱚᱸᱧ ᱨᱮᱥᱴ ᱧᱚᱜᱟ ᱛᱟᱵᱚᱱ᱾ ᱮᱱᱟᱝ ᱣᱟᱨᱞᱰ ᱠᱟᱯ ᱧᱮᱞ ᱵᱟᱲᱟ ᱦᱩᱭ ᱠᱟᱛᱮᱫ ᱵᱟᱹᱭ ᱵᱟᱹᱭ, ᱢᱟᱱᱮ ᱪᱮᱫ ᱞᱮᱠᱟᱧ ᱢᱮᱱᱟ, ᱦᱟᱯᱮᱧ ᱢᱮᱱᱟ, ᱜᱤᱛᱤᱡ ᱜᱤᱛᱤᱡ ᱤᱧ ᱡᱟᱹᱯᱤᱫ ᱞᱟᱜᱼᱟ ᱛᱟᱵᱚᱱ, ᱱᱤᱛᱚᱜ ᱩᱛᱟᱹᱨᱤᱧ ᱵᱮᱨᱮᱫ ᱠᱟᱱᱟ, ᱢᱮᱫ ᱠᱚ ᱯᱷᱩᱞᱟᱹᱣ ᱯᱷᱩᱞᱟᱹᱣ ᱜᱮ ᱧᱮᱞᱚᱜ ᱠᱟᱱᱟ᱾ ᱢᱮᱱᱫᱟ ᱫᱟᱠᱟᱧ ᱡᱚᱢ ᱧᱚᱜᱟ ᱱᱤᱛᱚᱜ ᱥᱟᱫᱟ ᱢᱤᱞ᱾ ᱟᱨ ᱛᱮᱦᱮᱧᱟᱜ ᱛᱤᱠᱤᱱ ᱫᱟᱠᱟ ᱟᱭᱴᱮᱢ ᱦᱚᱸ ᱛᱟᱵᱚᱱ ᱠᱚ ᱞᱩ ᱥᱮᱴᱮᱨ ᱩᱛᱟᱹᱨ ᱜᱚᱫᱟᱜ ᱫᱤᱧᱟ᱾ ᱮᱦᱚᱵ ᱫᱚ ᱥᱟᱫᱟ ᱢᱤᱞ ᱠᱚ ᱟᱹᱜᱩᱣᱟᱫ ᱫᱤᱧᱟ ᱛᱟᱦᱮᱸᱫ, ᱤᱱᱟᱹ ᱯᱚᱨᱮ ᱛᱟᱭᱱᱚᱢ ᱛᱮ ᱱᱟᱜ ᱱᱚᱣᱟ ᱟᱸᱰᱟ ᱠᱟᱹᱨᱤ ᱠᱚ ᱟᱹᱜᱩᱣᱟᱫ ᱫᱤᱧᱟ᱾ ᱟᱨ ᱥᱟᱫᱟ ᱢᱤᱞ ᱫᱚ ᱛᱟᱵᱚᱱ ᱱᱚᱰᱮ ᱫᱚ 50 ᱴᱟᱠᱟ᱾ ᱟᱨ ᱟᱭᱴᱮᱢ ᱠᱚᱫᱚ ᱱᱟᱜ ᱦᱩᱭᱩᱜ ᱠᱟᱱᱟ, ᱱᱚᱣᱟ ᱢᱟ ᱵᱤᱞᱟᱹᱛᱤ ᱠᱷᱚᱴᱟ ᱠᱟᱱᱟ, ᱱᱚᱣᱟ ᱢᱟ ᱱᱟᱦᱟᱜ, ᱱᱚᱣᱟ ᱢᱟ ᱵᱤᱞᱟᱹᱛᱤ ᱠᱷᱚᱴᱟ, ᱱᱚᱣᱟ ᱟᱲᱟᱜ ᱟᱨ ᱱᱚᱣᱟ ᱫᱟᱠᱟ, ᱱᱚᱣᱟ ᱫᱟᱹᱞᱤᱧ ᱫᱩᱞ ᱧᱚᱜ ᱟᱠᱟᱫᱼᱟ, ᱱᱚᱣᱟ ᱯᱟᱯᱚᱲ ᱠᱟᱱᱟ ᱛᱟᱵᱚᱱ, ᱟᱨ ᱱᱚᱣᱟ ᱜᱷᱟᱴᱤᱭᱟᱹ ᱠᱚ ᱪᱮ ᱪᱮᱫ ᱠᱚ ᱛᱟᱵᱚᱱ, ᱟᱨ ᱱᱚᱣᱟ ᱫᱚ ᱱᱟᱦᱟᱜ ᱟᱹᱞᱩ ᱵᱷᱟᱡᱟ ᱠᱚ ᱪᱮᱫ ᱠᱚᱪᱚᱝ, ᱟᱨ ᱱᱚᱣᱟ ᱫᱟᱹᱞ ᱠᱟᱱᱟ ᱱᱟᱦᱟᱜ ᱛᱟᱵᱚᱱ, ᱟᱨ ᱱᱚᱜᱼᱚᱭ ᱱᱟᱦᱟᱜ ᱟᱸᱰᱟ ᱠᱟᱹᱨᱤ᱾ ᱟᱨ ᱛᱮᱦᱮᱧᱟᱜ ᱱᱚᱜᱼᱚ ᱱᱚᱝᱠᱟ ᱱᱟᱦᱟᱜ ᱛᱤᱠᱤᱱ ᱫᱟᱠᱟ ᱟᱭᱴᱮᱢ ᱱᱟᱦᱟᱜ ᱱᱚᱜᱼᱚ ᱱᱚᱝᱠᱟᱧ ᱡᱚᱢᱮᱫᱼᱟ ᱛᱟᱵᱚᱱ, ᱟᱹᱰᱤ ᱥᱤᱵᱤᱞ ᱜᱮ ᱞᱮᱲᱮᱢ ᱞᱮᱲᱮᱢ᱾ ᱢᱮᱱᱫᱚ ᱱᱟᱦᱟᱜ ᱱᱚᱣᱟ ᱫᱚ ᱦᱩᱭᱩᱜ ᱠᱟᱱᱟ ᱵᱤᱨᱥᱟ ᱱᱚᱜᱚᱨ ᱢᱟᱨᱠᱮᱴ ᱢᱚᱡᱷᱤ ᱨᱮ ᱱᱟᱦᱟᱜ ᱤᱧ ᱡᱚᱢᱮᱫᱼᱟ ᱛᱟᱵᱚᱱ᱾ ᱱᱚᱣᱟ ᱦᱳᱴᱮᱞ ᱢᱮᱱᱟᱜᱼᱟ ᱯᱷᱩᱰ ᱢᱚᱦᱚᱞ, ᱚᱱᱟ ᱦᱳᱴᱮᱞ ᱱᱟᱦᱟᱜ ᱤᱧ ᱡᱚᱢᱮᱫᱼᱟ ᱛᱟᱵᱚᱱ᱾ कितना हुआ भैया? पानी तो नहीं, सादा मिल एक ठो और दो अंडा करी। कितना? 120। दो अंडा का कितना? 70। अच्छा, तो 120 हुआ। ᱟᱨ ᱟᱹᱰᱤ ᱠᱮᱴᱮᱡ ᱡᱚᱢ ᱦᱩᱭᱱᱟ, ᱚᱱᱮ ᱚᱱᱠᱟ 120 ᱴᱟᱠᱟᱧ ᱵᱤᱞ ᱠᱮᱜᱼᱟ ᱛᱟᱵᱚᱱ᱾ ᱟᱫᱚ ᱥᱟᱫᱟ ᱢᱤᱞ ᱡᱚᱢ ᱫᱚ ᱴᱷᱤᱠᱟ, ᱟᱹᱰᱤ ᱴᱷᱤᱠ, ᱢᱮᱱᱠᱷᱟᱱ ᱟᱹᱰᱤ ᱴᱷᱤᱠ ᱱᱚᱰᱮ ᱫᱚ᱾ ᱢᱟᱱᱮ 50 ᱴᱟᱠᱟ ᱛᱮ ᱟᱹᱰᱤ ᱰᱷᱮᱨ ᱟᱭᱴᱮᱢ ᱧᱟᱢᱚᱜ ᱠᱟᱱᱟ ᱟᱨ ᱯᱩᱨᱟᱹ ᱵᱮᱥ ᱠᱚ ᱮᱢᱚᱜ ᱠᱟᱱᱟ᱾ ᱟᱨ ᱵᱤᱞᱤᱧ ᱡᱚᱢ ᱠᱮᱜᱼᱟ ᱵᱟᱨᱭᱟ, ᱚᱱᱟ ᱢᱟ 70 ᱴᱟᱠᱟ ᱤᱫᱤ ᱠᱮᱜᱼᱟ ᱮᱠᱥᱴᱨᱟ᱾ ᱟᱫᱚ ᱵᱤᱞᱤ ᱦᱚᱸ ᱟᱹᱰᱤ ᱟᱭᱴᱮᱢ ᱠᱚ ᱵᱮᱱᱟᱣ ᱞᱟᱜᱼᱟ, ᱢᱟᱱᱮ ᱚᱲᱟᱜ ᱨᱮᱠᱚ ᱵᱷᱟᱡᱟ ᱥᱤᱥᱴᱮᱢ ᱠᱚ ᱩᱛᱩ ᱞᱟᱜᱼᱟ ᱛᱟᱦᱮᱸᱫ᱾ ᱟᱨ ᱱᱚᱜᱼᱚᱭ ᱱᱚᱝᱠᱟ ᱛᱟᱵᱚᱱ ᱱᱟᱦᱟᱜ ᱱᱚᱣᱟ ᱢᱟ ᱵᱤᱨᱥᱟ ᱱᱚᱜᱚᱨ ᱥᱟᱱᱰᱮ ᱢᱟᱨᱠᱮᱴ ᱠᱟᱱᱟ᱾ ᱱᱚᱰᱮ ᱫᱚ ᱦᱟᱺᱰᱤ ᱵᱷᱟᱹᱴᱤ ᱠᱟᱱᱟ᱾ ᱟᱨ ᱱᱚᱣᱟ ᱟᱵᱚ ᱥᱟᱱᱛᱟᱲ ᱟᱭᱳ ᱜᱮ ᱯᱟᱞᱮᱫ ᱱᱚᱰᱮ ᱦᱚᱸ ᱦᱟᱺᱰᱤ ᱟᱹᱠᱷᱨᱤᱧ ᱮ ᱟᱹᱜᱩ ᱟᱠᱟᱫᱼᱟ᱾ ᱦᱮᱸ? नहीं, एक बेला कैसे है? एक बेला 10 रुपया। अच्छा, आप संताड़ हो कि संताड़ नहीं हो? हम कैसे लग रहा है बताइए? देख के तो नहीं पहचान सक रहे हैं। हाँ, बोलिए फिर भी थोड़ा, माने, आपको कैसे लग रहा है? ऐसे हम नहीं बोल सकते हैं आप संताड़ हो कि क्या है। तो आप संताड़ हो? संताड़ है कि मछुआ है, वो बोलिए, दोनों में से। मारंदिले। मंडी? आप क्या हो? वो नहीं है हम बाबू। क्या हो? वो ये है, क्या? मच्छी पकड़ने वाला। मछली पकड़ने वाला? हाँ। अच्छा, उसको क्या बोलते हैं? क्या? चोट मछुआ बोलता है। चोट मछुआ। अच्छा। रोटी दे रहे, रोटी। अच्छा, रोटी भी आप बेचते हो इधर में? हाँ, हाँ। ᱟᱪᱪᱷᱟ᱾ ᱟᱨ ᱱᱚᱜᱼᱚ ᱱᱚᱝᱠᱟ ᱟᱭᱳ ᱦᱚᱲ᱾ ᱟᱫᱚ ᱪᱮᱫ ᱮ ᱢᱮᱛᱟᱫᱤᱧᱟ, ᱤᱧ ᱦᱚᱸ ᱵᱟᱹᱧ ᱴᱷᱤᱠᱟᱹ ᱫᱟᱲᱮᱭᱟᱫᱟ᱾ ᱥᱟᱱᱛᱟᱲ ᱫᱚ ᱱᱟᱦᱟᱜ ᱵᱟᱝ ᱠᱟᱱᱟ, ᱦᱚ ᱦᱚᱸᱭ ᱵᱟᱝ ᱠᱟᱱᱟ᱾ ᱚᱱᱟ ᱪᱚᱴ ᱢᱟᱹᱪᱷᱤ ᱨᱮ ᱢᱟᱱᱮ ᱦᱟᱹᱠᱩ ᱠᱚ ᱜᱚᱡ ᱠᱚᱫᱚ, ᱩᱱᱠᱩᱭ ᱢᱤᱛᱟᱹᱧ, ᱩᱱᱠᱩ ᱱᱟᱦᱟᱜ, ᱩᱱᱠᱩ ᱡᱟᱹᱛᱤ ᱠᱟᱱᱟ ᱱᱟᱦᱟᱜ ᱮ ᱞᱟᱹᱭ ᱠᱮᱜᱼᱟᱭ᱾ ᱟᱨ ᱱᱚᱣᱟ ᱥᱟᱱᱰᱮ ᱢᱟᱨᱠᱮᱴ ᱥᱮᱫ ᱨᱮᱜᱮ ᱢᱤᱱᱟᱹᱧᱟ ᱛᱟᱵᱚᱱ᱾ ᱢᱟᱱᱮ ᱚᱱᱟ ᱠᱚᱨᱮ ᱥᱩᱠᱨᱤ ᱡᱤᱞ ᱮᱱᱟᱧ ᱫᱮᱠᱷᱟᱣ ᱠᱮᱫ ᱫᱚ, ᱚᱱᱟ ᱠᱚᱨᱮ ᱥᱩᱠᱨᱤ ᱡᱤᱞ ᱠᱤᱨᱤᱧ ᱠᱟᱛᱮ ᱱᱚᱣᱟ ᱠᱚᱨᱮᱢ ᱵᱮᱱᱟᱣ ᱦᱚᱪᱚ ᱫᱟᱲᱮᱭᱟᱠᱚᱣᱟ᱾ ᱟᱨ ᱱᱚᱜᱼᱚ ᱱᱚᱝᱠᱟ ᱦᱟᱺᱰᱤ ᱵᱷᱟᱹᱴᱤ ᱚᱸᱰᱮ ᱠᱚ ᱵᱮᱱᱟᱣ ᱯᱟᱞᱮ, ᱛᱤᱱᱟᱹᱜ ᱯᱩᱭᱥᱟᱹ ᱪᱚ ᱠᱚ ᱫᱮ ᱵᱟᱹᱧ ᱵᱟᱲᱟᱭᱟ᱾ ᱟᱨ ᱥᱮᱧ ᱠᱩᱞᱤᱭᱟ ᱟᱭᱳ ᱦᱚᱲ᱾ इधर सुनिए ना, कैसे 1 केजी कैसे बनाओगे तो कैसे, कितना रुपया लगा? हैं? 120 रुपया लगा 1 केजी में। और 2 केजी में? 220। अच्छा, अच्छा, ठीक है, ठीक। ᱟᱨ ᱱᱚᱜᱼᱚ ᱱᱚᱝᱠᱟ ᱛᱟᱵᱚᱱ 1 ᱠᱮᱡᱤ ᱥᱩᱠᱨᱤ ᱡᱤᱞᱮᱢ ᱵᱮᱱᱟᱣ ᱦᱚᱪᱚᱭ ᱠᱷᱟᱱ 120 ᱴᱟᱠᱟᱭ ᱤᱫᱤᱭᱟ, ᱟᱨ 2 ᱠᱮᱡᱤ ᱠᱷᱟᱱ 220 ᱫᱚ ᱵᱟᱝ, 220 ᱥᱮ 240 ᱞᱟᱹᱭ ᱠᱮᱫ᱾ ᱦᱮᱸ, 240᱾ ᱟᱪᱪᱷᱟ, 2 ᱠᱮᱡᱤ ᱨᱮ 240 ᱴᱟᱠᱟ᱾ ᱱᱚᱜᱼᱚ ᱱᱚᱝᱠᱟ ᱟᱹᱰᱤ ᱠᱚᱰᱨᱟ ᱪᱟᱹᱞᱩ ᱟᱠᱟᱱᱟ ᱛᱟᱵᱚᱱ, ᱦᱟᱺᱰᱤ ᱦᱚᱸ ᱧᱟᱢᱚᱜ ᱠᱟᱱᱟ, ᱯᱟᱹᱨᱣᱟᱹ ᱦᱚᱸ ᱧᱟᱢᱚᱜ ᱠᱟᱱᱟ, ᱟᱹᱰᱤ ᱠᱚᱰᱨᱟ᱾ ᱟᱫᱚ ᱡᱟᱦᱟᱸᱭ ᱠᱚ ᱧᱩ ᱡᱚᱢ ᱦᱚᱲ ᱠᱚ ᱢᱮᱱᱟᱜ ᱯᱮ ᱠᱷᱟᱱ ᱫᱚ ᱱᱚᱜᱼᱚ ᱱᱚᱝᱠᱟ ᱵᱤᱨᱥᱟ ᱱᱚᱜᱚᱨ ᱦᱟᱴ ᱦᱤᱡᱩᱜ ᱯᱮ ᱛᱟᱵᱚᱱ, ᱟᱨ ᱯᱩᱨᱟᱹ ᱠᱚᱰᱨᱟ ᱧᱩ ᱡᱚᱢ ᱥᱩᱠᱨᱤ ᱡᱤᱞ ᱧᱟᱢᱚᱜ ᱠᱟᱱᱟ, ᱟᱹᱰᱤ ᱵᱷᱮᱜᱟᱨ ᱜᱮ᱾ ᱟᱨ ᱦᱟᱱᱛᱮ ᱫᱚ ᱱᱟᱦᱟᱜ ᱥᱚᱵᱽᱡᱤ ᱫᱚᱠᱟᱱ ᱠᱚ ᱢᱮᱱᱟᱜᱼᱟ ᱛᱟᱵᱚᱱ ᱦᱟᱱᱛᱮ ᱫᱚ᱾ ᱟᱨ ᱱᱤᱛᱚᱜ ᱫᱚᱧ ᱩᱴᱷᱟᱹᱣ ᱩᱛᱟᱹᱨ ᱞᱮᱱ ᱜᱮ᱾ ᱟᱨ ᱱᱚᱛᱮ ᱫᱚ ᱯᱳᱞᱴᱨᱤ ᱫᱚᱠᱟᱱ᱾ ᱫᱟᱠᱟ ᱢᱟᱧ ᱡᱚᱢ ᱩᱴᱷᱟᱹᱣᱮᱱᱟ ᱛᱟᱵᱚᱱ, ᱱᱤᱛᱚᱜ ᱫᱚ ᱪᱷᱳᱞᱟ ᱠᱟᱹᱴᱤᱡ ᱤᱧ ᱡᱚᱢ ᱧᱚᱜᱟ᱾ ᱡᱚᱢ ᱥᱟᱱᱟ ᱠᱤᱫᱤᱧᱟ, ᱟᱹᱰᱤ ᱥᱤᱵᱤᱞ ᱜᱮ ᱞᱮᱲᱮᱢ ᱞᱮᱲᱮᱢ ᱧᱮᱞ ᱠᱮᱜᱼᱟ᱾ ᱵᱷᱟᱭᱟ, ᱪᱟᱱᱟ ᱫᱤᱡᱤᱭᱮ ᱱᱟ, ᱠᱮᱥᱮ? 10 का दीजिए। गुंडा वाला मिर्ची मत दीजिएगा, कांचा वाला थोड़ा सा दीजिएगा। और खट्टा मत दीजिएगा। और 10 टका ना, ये वाला ही दीजिएगा, ओनली ये वाला, 10 का। अच्छा। हाँ, थोड़ा सा दीजिए। ᱟᱨ ᱵᱮᱱᱟᱣ ᱠᱟᱛᱮ ᱱᱚᱜᱼᱚ ᱱᱚᱝᱠᱟ ᱨᱮᱰᱤ ᱟᱹᱫᱤᱧᱟ ᱛᱟᱵᱚᱱ, ᱟᱹᱰᱤ ᱥᱤᱵᱤᱞ ᱜᱮ᱾ ᱱᱚᱜᱼᱚᱭ ᱪᱷᱳᱞᱟ ᱱᱟᱦᱟᱜ, ᱚᱱᱞᱤ ᱯᱷᱚᱨ ᱪᱷᱳᱞᱟ ᱥᱩᱢᱩᱝ ᱜᱤᱧ ᱵᱮᱱᱟᱣ ᱦᱚᱪᱚ ᱠᱮᱫᱮᱭᱟ᱾ ᱟᱨ ᱵᱤᱨᱥᱟ ᱱᱚᱜᱚᱨ ᱥᱟᱱᱰᱮ ᱢᱟᱨᱠᱮᱴ ᱠᱷᱚᱱᱟᱜ ᱨᱩᱢᱤᱧ ᱥᱮᱴᱮᱨ ᱮᱱᱟ᱾ ᱟᱨ ᱫᱟᱠᱟ ᱠᱚᱢᱟ ᱚᱱᱮᱧ ᱡᱚᱢ ᱠᱮᱜᱼᱟ ᱛᱟᱵᱚᱱ, ᱛᱤᱠᱤᱱ ᱫᱟᱠᱟ, ᱢᱟᱡᱟᱱ ᱫᱟᱠᱟ ᱱᱟᱦᱟᱜ᱾ ᱟᱨ ᱱᱚᱰᱮ ᱠᱷᱚᱱᱟᱜ ᱡᱟᱹᱥᱛᱤ ᱵᱟᱭ ᱥᱟᱺᱜᱤᱧᱟ, 300-400 ᱢᱤᱴᱟᱨ ᱜᱮ ᱱᱟᱦᱟᱜ ᱦᱩᱭᱩᱜᱼᱟ ᱛᱟᱵᱚᱱ, ᱥᱩᱨ ᱜᱮᱭᱟ᱾ ᱵᱟᱭᱤᱠ ᱛᱤᱧ ᱥᱮᱱ ᱞᱮᱱᱟ ᱛᱟᱦᱮᱸᱫ᱾ ᱟᱨ ᱜᱩᱢᱚᱱ ᱟᱨ ᱤᱭᱟᱹ ᱢᱟ ᱢᱟᱰᱩᱥ ᱛᱤᱠᱤᱱ ᱢᱟ ᱵᱟᱹᱪᱩᱜ ᱠᱤᱱᱟ, ᱢᱟᱰᱩᱥ ᱵᱚᱠᱚᱧ ᱢᱟ ᱦᱟᱱᱟ ᱯᱟᱥᱴᱟ ᱟᱡᱟᱜ ᱡᱟᱭᱜᱟ, ᱱᱚᱰᱮ ᱜᱩᱢᱚᱱ, ᱟᱨ ᱱᱚᱣᱟ ᱫᱚ ᱱᱟᱦᱟᱜ ᱤᱧᱟᱹᱜ ᱡᱟᱭᱜᱟ ᱠᱟᱱᱟ ᱱᱚᱰᱮ ᱫᱚ᱾ ᱟᱨ ᱥᱟᱱᱰᱮ ᱢᱟᱨᱠᱮᱴ ᱵᱤᱨᱥᱟ ᱱᱚᱜᱚᱨ ᱠᱷᱚᱱᱟᱜ ᱱᱚᱜᱼᱚᱭ ᱢᱚᱱᱥᱴᱟᱨ ᱤᱧ ᱟᱹᱜᱩ ᱛᱚᱨᱟ ᱠᱮᱜᱼᱟ᱾ ᱱᱤᱛᱚᱜ ᱱᱟᱦᱟᱜ ᱤᱧ ᱧᱩᱭᱟ ᱛᱟᱵᱚᱱ᱾ ᱟᱨ ᱩᱢ ᱫᱚ ᱵᱟᱹᱧ ᱩᱢ ᱟᱠᱟᱱᱟ, ᱩᱢ ᱫᱚ ᱜᱤᱛᱤᱡ ᱡᱤᱨᱟᱹᱣ ᱧᱚᱜᱚᱜ, ᱤᱱᱟᱹ ᱯᱚᱨ ᱱᱟᱦᱟᱜ ᱤᱧ ᱩᱢᱩᱜᱼᱟ, ᱫᱷᱤᱱᱟᱹᱝ ᱫᱷᱤᱱᱟᱹᱝ ᱩᱢᱩᱜᱼᱟ᱾ ᱫᱷᱤᱱᱟᱹᱝ ᱫᱷᱤᱱᱟᱹᱝ ᱱᱟᱦᱟᱜ ᱥᱴᱤᱪᱤᱝ ᱠᱚ ᱱᱟᱦᱟᱜ ᱤᱧ ᱠᱚᱨᱟᱣ ᱵᱟᱲᱟᱭᱟ, ᱪᱮᱫ ᱩᱫᱽᱜᱟᱹᱨᱚᱜᱼᱟ ᱱᱟᱦᱟᱜ ᱤᱧ, ᱮᱱᱠᱷᱟᱱ ᱩᱫᱽᱜᱟᱹᱨ ᱯᱚᱨᱮ ᱱᱟᱦᱟᱜ ᱤᱧ ᱩᱢᱩᱜᱼᱟ ᱛᱟᱵᱚᱱ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱠᱚ ᱥᱮᱱ ᱟᱠᱟᱱᱟ ᱵᱚᱞ ᱮᱱᱮᱡ, ᱢᱟᱰᱩᱥ ᱵᱚᱠᱚᱧ ᱛᱟᱠᱚ ᱱᱟᱦᱟᱜ ᱵᱟᱹᱨᱯᱟᱫᱟ ᱥᱮᱱ, ᱢᱮᱱᱫᱚ ᱱᱟᱦᱟᱜ ᱟᱞᱮ ᱵᱷᱚᱸᱡᱽ ᱫᱤᱥᱚᱢ ᱜᱮ ᱪᱮᱫ ᱞᱮᱠᱟᱜ ᱠᱟᱱᱟ ᱱᱟᱦᱟᱜ, ᱤᱧ ᱦᱚᱸ ᱠᱷᱚᱵᱚᱨ ᱵᱟᱹᱧ ᱦᱟᱛᱟᱣ ᱜᱚᱫ ᱟᱠᱟᱫ ᱛᱟᱵᱚᱱ᱾ ᱟᱫᱚ ᱴᱷᱤᱠ ᱜᱮᱭᱟ, ᱱᱤᱛᱚᱜ ᱢᱚᱱᱥᱴᱟᱨ ᱠᱚ ᱧᱩ ᱵᱟᱲᱟ ᱠᱟᱛᱮᱫ ᱤᱧ ᱦᱚᱸ ᱡᱟᱹᱯᱤᱫᱟ, ᱨᱩᱢ ᱨᱮ ᱮᱠᱞᱟ ᱜᱮ ᱢᱤᱱᱟᱹᱧᱟ ᱛᱟᱵᱚᱱ ᱱᱚᱜᱼᱚᱭ ᱱᱚᱝᱠᱟ᱾ ᱟᱨ ᱯᱷᱮᱱ ᱵᱟᱹᱧ ᱪᱟᱹᱞᱩ ᱠᱟᱜᱼᱟ, ᱟᱹᱰᱤ ᱩᱫᱽᱜᱟᱹᱨ ᱜᱤᱧ ᱵᱩᱡᱷᱟᱹᱣ ᱜᱚᱫ ᱠᱮᱜᱼᱟ᱾ ᱯᱷᱮᱱ ᱦᱚᱸ ᱱᱚᱣᱟ ᱦᱚᱸ ᱛᱟᱵᱚᱱ ᱟᱹᱰᱤ ᱥᱮᱫᱟᱭ ᱵᱳᱨᱰ ᱞᱮᱠᱟᱧ ᱵᱩᱡᱷᱟᱹᱣᱮᱫ, ᱱᱚᱣᱟ ᱫᱚ ᱱᱚᱜᱼᱚᱭ ᱱᱚᱝᱠᱟ ᱥᱤᱥᱴᱮᱢ ᱤᱭᱟᱹ ᱦᱩᱭᱩᱜᱼᱟ᱾ ᱱᱤᱛᱚᱜ ᱪᱟᱹᱞᱩᱭᱮᱱᱟ ᱯᱷᱮᱱ᱾ ᱟᱨ ᱱᱚᱣᱟ ᱵᱟᱹᱛᱤ ᱡᱩᱫᱤ ᱡᱩᱞ ᱥᱟᱱᱟᱢᱟ, ᱮᱱᱠᱷᱟᱱ ᱱᱩᱜᱼᱩᱭ ᱱᱩᱭ ᱚᱱᱮ ᱱᱚᱛᱮ, ᱚᱱᱮ ᱟᱹᱰᱤ ᱥᱮᱫᱟᱭ ᱥᱮᱫᱟᱭ ᱵᱳᱨᱰ ᱠᱟᱱᱟ ᱛᱟᱵᱚᱱ ᱱᱚᱣᱟ ᱫᱚ᱾ ᱥᱮᱫᱟᱭ ᱚᱲᱟᱜ ᱞᱮᱠᱟᱧ ᱵᱩᱡᱷᱟᱹᱣᱮᱫᱼᱟ ᱱᱚᱣᱟ ᱫᱚ᱾ ᱟᱹᱰᱤ ᱥᱮᱫᱟᱭ ᱨᱮᱠᱚ ᱵᱮᱱᱟᱣ ᱞᱮᱫᱼᱟ ᱢᱮᱱᱫᱚ ᱱᱚᱣᱟ ᱫᱚ TRF colony ᱫᱚ᱾ ᱟᱨ ᱵᱟᱛᱷᱨᱩᱢ ᱠᱚᱢᱟ ᱱᱮᱜᱼᱮ ᱱᱚᱰᱮ ᱛᱟᱵᱚᱱ᱾ ᱟᱨ ᱱᱚᱰᱮ ᱫᱚ ᱦᱟᱸᱜ ᱩᱢᱩᱜᱟᱜ, ᱱᱚᱰᱮ ᱫᱚ ᱩᱢᱩᱜ᱾ ᱟᱨ ᱱᱚᱰᱮ ᱫᱚ ᱱᱟᱦᱟᱜ ᱠᱤᱪᱮᱱ᱾ ᱟᱨ ᱚᱱᱠᱟ ᱠᱚᱴᱟ ᱠᱚ ᱢᱩᱡᱩᱜ ᱠᱟᱱᱟ ᱛᱟᱦᱮᱸᱫ, ᱱᱚᱜᱼᱚᱭ ᱱᱚᱣᱟ ᱠᱚᱨᱮ ᱟᱹᱞᱩ ᱠᱚ, ᱤᱭᱟᱹ ᱠᱚ, ᱯᱮᱸᱭᱟᱡᱽ ᱠᱚ, ᱵᱤᱞᱟᱹᱛᱤ ᱠᱚᱞᱮ ᱫᱚᱦᱚ ᱟᱠᱟᱫ, ᱱᱚᱣᱟ ᱠᱚᱨᱮ ᱩᱛᱩ ᱫᱟᱠᱟ ᱠᱚ ᱱᱟᱦᱟᱜ ᱚᱱᱠᱟ ᱠᱚᱴᱟ ᱠᱚ ᱢᱩᱡᱩᱜ ᱠᱟᱱᱟ᱾ ᱚᱠᱟ ᱠᱷᱚᱱᱟᱜ ᱢᱩᱡ ᱠᱚᱠᱚ ᱦᱮᱡ ᱞᱮᱱᱟ, ᱱᱚᱣᱟ ᱞᱚᱠᱷᱢᱚᱱ ᱨᱮᱠᱷᱟ ᱱᱚᱝᱠᱟᱛᱤᱧ ᱜᱷᱟᱹᱭ ᱟᱠᱟᱫ, ᱱᱚᱜᱼᱚᱭ ᱱᱚᱝᱠᱟᱛᱮ᱾ ᱱᱤᱛᱚᱜ ᱫᱚ ᱱᱚᱣᱟ ᱠᱚᱨᱮ ᱢᱩᱡ ᱜᱮ ᱵᱟᱹᱪᱩᱜ ᱠᱚᱣᱟ᱾ ᱟᱨ ᱱᱚᱜᱼᱚᱭ ᱱᱚᱝᱠᱟ ᱨᱩᱢ ᱠᱚᱢᱟᱧ ᱫᱮᱠᱷᱟᱣᱟᱫ ᱯᱮᱭᱟ ᱛᱟᱵᱚᱱ᱾ A few moments later. ᱟᱨ ᱛᱟᱵᱚᱱ ᱴᱟᱭᱤᱢ ᱥᱟᱰᱮᱱᱟ ᱱᱤᱛᱚᱜ 8ᱴᱟ 33᱾ ᱟᱨ ᱱᱤᱛᱚᱜ ᱫᱚ ᱱᱟᱦᱟᱜ TRF colony ᱵᱟᱨᱦᱮ ᱨᱮ ᱢᱤᱱᱟᱹᱧᱟ, ᱯᱩᱨᱟᱹᱯᱩᱨᱤ ᱥᱟᱡᱟᱣ ᱥᱟᱯᱲᱟᱣ ᱨᱮᱰᱤ ᱠᱟᱛᱮ ᱱᱟᱦᱟᱜ ᱱᱚᱜᱼᱚᱭ ᱱᱚᱝᱠᱟ ᱛᱟᱵᱚᱱ᱾ ᱟᱨ ᱱᱤᱛᱚᱜ ᱫᱚ ᱱᱟᱦᱟᱜ ᱥᱮᱱ ᱦᱩᱭᱩᱜ ᱞᱟᱹᱜᱤᱫ ᱟᱞᱮ ᱴᱟᱴᱟ ᱢᱳᱴᱚᱨᱥ ᱴᱤᱢ ᱨᱤᱱᱤᱡ ᱵᱚᱥᱟᱜ ᱵᱟᱯᱞᱟ ᱚᱲᱟᱜ ᱱᱟᱦᱟᱜ ᱛᱟᱵᱚᱱ᱾ ᱟᱨ ᱱᱚᱰᱮ ᱠᱷᱚᱱᱟᱜ ᱫᱚ ᱯᱟᱠᱟᱯᱟᱠᱤ ᱡᱟᱹᱥᱛᱤ ᱫᱚ ᱵᱟᱭ ᱥᱟᱺᱜᱤᱧᱟ, ᱥᱩᱨ ᱜᱮᱭᱟ, 2-3 ᱠᱤᱞᱳᱢᱤᱴᱟᱨ ᱜᱟᱱ ᱱᱟᱦᱟᱜ ᱦᱩᱭᱩᱜᱼᱟ᱾ ᱟᱨ ᱥᱟᱡᱟᱣ ᱥᱟᱯᱲᱟᱣ ᱨᱮᱰᱤ ᱠᱟᱛᱮᱫ ᱦᱚᱸ ᱟᱹᱰᱤ ᱟᱬᱜᱟᱛ ᱨᱮ ᱥᱮᱴᱮᱨ ᱟᱠᱟᱱᱟ, ᱢᱮᱱᱫᱚ ᱱᱟᱦᱟᱜ ᱨᱟᱡᱩ ᱫᱟ᱾ ᱨᱟᱡᱩ ᱫᱟ, ᱱᱚᱛᱮ ᱧᱚᱜᱚᱜ ᱢᱮ᱾ ᱟᱨ ᱪᱮᱫ ᱞᱮᱠᱟ ᱟᱹᱰᱤ ᱟᱬᱜᱟᱛ ᱨᱮᱢ ᱥᱮᱴᱮᱨᱮᱱ ᱫᱚ? ᱵᱚᱥ ᱞᱚᱜᱚᱱ ᱜᱮ ᱢᱮᱱ ᱟᱠᱟᱫ ᱦᱤᱡᱩᱜ᱾ ᱦᱮᱸ? ᱵᱚᱥ ᱮ ᱢᱮᱱ ᱞᱮᱫᱼᱟ ᱞᱚᱜᱚᱱ ᱜᱮ ᱦᱤᱡᱩᱜ᱾ ᱵᱚᱥ ᱮ ᱢᱮᱱ ᱞᱮᱫᱼᱟ ᱞᱚᱜᱚᱱ ᱜᱮ᱾ ᱟᱹᱰᱤ ᱟᱬᱜᱟᱛ ᱨᱮ ᱥᱮᱴᱮᱨ ᱟᱠᱟᱱᱟ᱾ ᱟᱨ ᱟᱬᱜᱟᱛ ᱨᱮ ᱥᱮᱴᱮᱨ ᱠᱟᱛᱮᱫ ᱱᱟᱦᱟᱜ ᱱᱚᱰᱮ ᱨᱩᱢ ᱠᱚ ᱠᱟᱹᱴᱤᱡ ᱮ ᱧᱮᱞ ᱵᱟᱲᱟ ᱧᱚᱜ ᱠᱮᱜᱼᱟ, ᱡᱟᱦᱟᱸ ᱨᱮ ᱱᱟᱦᱟᱜ ᱞᱮ ᱛᱟᱦᱮᱱ ᱠᱟᱱᱟ᱾ ᱟᱨ ᱜᱩᱢᱚᱱ ᱟᱨ ᱢᱟᱰᱨᱩᱥ ᱵᱚᱠᱚᱧ ᱛᱟᱹᱠᱤᱱ ᱢᱟ ᱱᱟᱦᱟᱜ ᱵᱚᱞ ᱮᱱᱮᱡ ᱠᱤᱱ ᱥᱮᱱ ᱟᱠᱟᱱᱟ, ᱩᱱᱠᱤᱱ ᱢᱟ ᱛᱮᱦᱮᱧ ᱠᱤᱱ ᱦᱤᱡᱩᱜᱼᱟ ᱪᱮ ᱵᱟᱹᱠᱤᱱ ᱦᱤᱡᱩᱜᱼᱟ᱾ ᱟᱨ ᱱᱚᱰᱮ ᱥᱩᱨ ᱨᱮ ᱢᱤᱱᱟᱹᱧᱟ ᱪᱮ, ᱟᱨ ᱵᱚᱥᱟᱜ ᱵᱟᱯᱞᱟ ᱨᱮᱦᱚᱸ ᱵᱟᱢ ᱥᱮᱱᱚᱜ ᱠᱷᱟᱱ ᱩᱱᱤ ᱦᱚᱸ ᱟᱹᱲᱤᱥᱚᱜᱼᱟ᱾ ᱟᱨ ᱟᱞᱮ ᱴᱟᱴᱟ ᱢᱳᱴᱚᱨᱥ ᱴᱤᱢ ᱨᱮᱱ ᱡᱟᱦᱟᱸ ᱛᱤᱱᱟᱹᱜ ᱯᱞᱮᱭᱟᱨ ᱢᱮᱱᱟᱜ ᱠᱚᱣᱟ, ᱡᱚᱛᱚ ᱱᱟᱦᱟᱜ ᱦᱤᱡᱩᱜ ᱯᱮ ᱜᱮ ᱢᱮᱱᱛᱮ ᱢᱮᱱ ᱟᱠᱟᱜᱼᱟ᱾ ᱟᱫᱚ ᱚᱱᱟ ᱦᱤᱥᱟᱹᱵ ᱛᱮ ᱱᱤᱦᱟᱹᱛ ᱥᱮᱱ ᱦᱩᱭᱩᱜ ᱜᱮᱭᱟ, ᱵᱟᱠᱷᱟᱱ ᱵᱚᱥ ᱠᱟᱱᱟ ᱴᱟᱴᱟ ᱢᱳᱴᱚᱨᱥ ᱴᱤᱢ ᱨᱤᱱᱤᱡ, ᱩᱱᱤ ᱦᱚᱸ ᱟᱹᱲᱤᱥ ᱮᱢᱟᱱᱚᱜᱼᱟ᱾ ᱟᱨ ᱨᱟᱡᱩ ᱫᱟ ᱮᱱᱟᱝ ᱨᱮ ᱥᱴᱮᱰᱤᱭᱟᱢ ᱮ ᱥᱮᱴᱮᱨ ᱟᱠᱟᱱᱟ ᱱᱟᱦᱟᱜ, ᱮᱸᱰᱮ ᱜᱮ ᱱᱟᱦᱟᱜ ᱠᱚᱲᱟ ᱠᱚ ᱛᱤᱱᱟᱹᱜ ᱜᱟᱱ ᱫᱚᱠᱚ ᱦᱮᱡ ᱟᱠᱟᱱᱟ ᱱᱟᱦᱟᱜ, ᱢᱮᱱᱟᱜ ᱠᱚᱜᱮᱭᱟ᱾ ᱟᱫᱚ ᱨᱟᱡᱩ ᱫᱚᱭ ᱢᱮᱱᱮᱫᱼᱟ, "ᱚᱠᱟ ᱨᱩᱢ ᱨᱮᱢ ᱛᱟᱦᱮᱱ ᱠᱟᱱᱟ, ᱧᱮᱞ ᱟᱹᱜᱩᱭᱟ᱾" ᱟᱫᱚ ᱚᱱᱟ ᱦᱤᱥᱟᱹᱵ ᱛᱮ ᱱᱟᱦᱟᱜ ᱨᱟᱡᱩ ᱫᱚ ᱱᱚᱰᱮ ᱦᱮᱡ ᱟᱠᱟᱱᱟ᱾ ᱟᱨ ᱩᱱᱤ ᱫᱚ ᱚᱠᱚᱭ ᱠᱟᱱᱟ ᱨᱟᱡᱩ ᱫᱟ? ᱤᱭᱟᱹ, ᱟᱢᱤᱡ ᱥᱚᱲᱟ? ᱵᱟᱝ, ᱩᱱᱤ ᱫᱚ ᱯᱟᱨᱴᱤ ᱠᱟᱱᱟ, ᱠᱟᱠᱟ᱾ ᱯᱟᱨᱴᱤ ᱠᱟᱱᱟᱭ᱾ ᱦᱳᱭ᱾ ᱵᱟᱠᱷᱟᱱ ᱟᱢᱤᱡ ᱥᱚᱲᱟ ᱥᱟᱞᱟᱜ ᱜᱮ ᱡᱟᱹᱥᱛᱤᱢ ᱡᱚᱴᱟᱜᱼᱟ ᱛᱚ᱾ ᱟᱨ ᱴᱟᱭᱤᱢ ᱥᱟᱰᱮᱭᱮᱱᱟ 9ᱴᱟ 16᱾ ᱟᱨ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱛᱟᱵᱚᱱ ᱟᱡᱟᱫ ᱢᱟᱨᱠᱮᱴ᱾ ᱱᱟᱥᱮᱱᱟᱜ ᱜᱤᱯᱷᱴ ᱠᱟᱹᱴᱤᱡ ᱞᱮ ᱮᱢᱟᱭᱟ ᱟᱞᱮ ᱴᱟᱴᱟ ᱢᱳᱴᱚᱨ ᱵᱚᱥ ᱜᱮ᱾ ᱟᱨ ᱩᱱᱤ ᱦᱚᱸ ᱵᱤᱱᱟᱹ ᱜᱤᱯᱷᱴ ᱤᱫᱤ ᱠᱟᱛᱮᱫ ᱮᱢ ᱥᱮᱱᱚᱜ ᱠᱷᱟᱱ ᱟᱹᱲᱤᱥ ᱮᱢᱟᱱᱚᱜᱼᱟᱭ᱾ ᱟᱫᱚ ᱱᱚᱜᱼᱚᱭ ᱱᱟᱦᱟᱜ ᱜᱤᱯᱷᱴ ᱞᱮ ᱠᱤᱨᱤᱧ ᱟᱠᱟᱫᱼᱟ ᱛᱟᱵᱚᱱ, ᱯᱮᱠᱤᱝ ᱚᱪᱚᱭ ᱠᱟᱱᱟᱞᱮ᱾ ᱟᱨ ᱯᱮᱠᱤᱝ ᱦᱩᱭ ᱠᱮᱫ ᱠᱷᱟᱱ ᱱᱟᱦᱟᱜ ᱞᱮ ᱩᱴᱷᱟᱹᱜᱼᱟ᱾ ᱱᱚᱛᱮ ᱨᱮ ᱢᱮᱱᱟᱭ ᱜᱚᱞᱩ ᱫᱟ᱾ जोहार, जोहार। आज नहीं नाचे? आज डांस करेंगे पार्टी का अंदर पे। पूरा, पूरा डांस करेंगे? पूरा, पूरा। नागिन डांस? नहीं, नागिन डांस तो नहीं करेंगे। नागिन डांस राजू को करवाएंगे। राजू करेगा नागिन डांस। ᱟᱨ ᱱᱚᱛᱮ ᱨᱮ ᱢᱮᱱᱟᱭ ᱥᱚᱧᱡᱚᱭ ᱫᱟ, ᱥᱮᱴᱮᱨ ᱟᱠᱟᱱᱟᱭ᱾ ᱥᱚᱧᱡᱚᱭ ᱫᱟ, ᱟᱹᱰᱤ ᱟᱬᱜᱟᱛ ᱨᱮᱢ ᱥᱮᱴᱮᱨ ᱮᱱᱟ ᱪᱮ ᱛᱮᱦᱮᱧ ᱫᱚ? ᱟᱬᱜᱟᱛ ᱨᱮᱜᱮ᱾ ᱟᱢᱟᱜ ᱜᱮ ᱞᱤᱥᱴ ᱫᱚ ᱯᱨᱚᱛᱷᱚᱢ ᱛᱮᱦᱮᱧ ᱨᱮ ᱢᱮᱱᱟᱜᱼᱟ᱾ ᱵᱟᱢ ᱦᱤᱡᱩᱜ ᱛᱮᱦᱚᱸ ᱛᱚ ᱵᱟᱭ ᱜᱟᱱᱚᱜ ᱠᱟᱱᱟ᱾ ᱵᱟᱭ ᱜᱟᱱᱚᱜ ᱠᱟᱱᱟ, ᱵᱚᱥᱟᱜ ᱵᱟᱯᱞᱟ ᱠᱟᱱᱟ᱾ ᱦᱳᱭ᱾ ᱡᱤᱵᱚᱱ ᱨᱮ ᱢᱤᱫ ᱫᱷᱟᱣ ᱜᱮ ᱦᱩᱭᱩᱜᱼᱟ, ᱵᱟᱠᱷᱟᱱ ᱟᱹᱲᱤᱥᱚᱜᱼᱟ᱾ ᱟᱪᱪᱷᱟ᱾ ᱦᱳᱭ, ᱚᱱᱟ ᱛᱮᱜᱮ᱾ ᱦᱳᱭ ᱛᱚ᱾ ᱡᱚᱛᱚ ᱦᱚᱲ ᱥᱮᱴᱮᱨ ᱞᱟᱹᱠᱛᱤ ᱛᱟᱦᱮᱸ ᱠᱟᱱᱟ᱾ ᱴᱷᱤᱠ ᱜᱮᱭᱟ, ᱟᱨ ᱪᱮᱫ ᱛᱮ ᱦᱮᱡ ᱦᱩᱭᱱᱟ? ᱦᱮᱸ, ᱥᱠᱩᱴᱤ ᱛᱮᱜᱮ᱾ ᱥᱠᱩᱴᱤ ᱛᱮᱜᱮ? ᱦᱳᱭ᱾ ᱟᱪᱪᱷᱟ, ᱮᱠᱞᱟ ᱜᱮ ᱪᱮ ᱚᱠᱚᱭ ᱥᱟᱞᱟᱜ? ᱚ, ᱵᱟᱨ ᱦᱚᱲ ᱜᱮ᱾ ᱵᱟᱨ ᱦᱚᱲ ᱱᱩᱭ ᱥᱟᱞᱟᱜ? ᱦᱳᱭ᱾ ᱟᱪᱪᱷᱟ, ᱱᱩᱭ ᱫᱚ ᱟᱢ ᱠᱷᱚᱱᱟᱜ ᱦᱩᱰᱤᱧ? ᱦᱮᱸ? ᱦᱳᱭ, ᱵᱚᱭᱦᱟ ᱜᱮ᱾ ᱵᱚᱭᱦᱟ ᱜᱮ, ᱟᱪᱪᱷᱟ, ᱦᱳᱭ᱾ ᱴᱷᱤᱠ ᱜᱮᱭᱟ᱾ ᱴᱷᱤᱠ ᱜᱮᱭᱟ, ᱟᱨ ᱦᱟᱱᱛᱮ ᱨᱮ ᱱᱟᱦᱟᱜ ᱠᱤᱪᱷᱩ ᱜᱟᱱ ᱠᱚᱲᱟ ᱢᱮᱱᱟᱜ ᱠᱚᱣᱟ᱾ ᱟᱨ ᱯᱩᱨᱟᱹᱯᱩᱨᱤ ᱱᱟᱦᱟᱜ ᱞᱮ ᱥᱮᱴᱮᱨ ᱩᱛᱟᱹᱨ ᱮᱱᱟ ᱛᱟᱵᱚᱱ᱾ ᱱᱤᱛᱚᱜ ᱫᱚᱞᱮ ᱵᱚᱞᱚᱱ ᱠᱟᱱᱟ ᱵᱚᱥᱟᱜ ᱵᱟᱯᱞᱟ ᱨᱮ᱾ ᱠᱚᱲᱟ ᱠᱚ ᱱᱟᱦᱟᱜ ᱱᱩᱠᱩ ᱱᱤᱛᱚᱜ, ᱤᱧ ᱫᱚ ᱡᱚᱛᱚ ᱠᱷᱚᱱᱟᱜ ᱯᱟᱹᱪᱷᱞᱟᱹ ᱨᱮ ᱢᱤᱱᱟᱹᱧᱟ ᱛᱟᱵᱚᱱ᱾ ᱠᱤᱥᱟᱱ ᱫᱟ, ᱠᱤᱥᱟᱱ ᱫᱟ ᱟᱡ ᱯᱩᱨᱟᱹ ᱦᱤᱨᱳ ᱢᱮ, ᱯᱩᱨᱟᱹ ᱦᱮᱱᱰᱥᱚᱢ, ᱱᱤᱭᱩ ᱞᱩᱠ᱾ किसान दा, आज तो बहुत तगड़ा लग रहे हैं जो पूरा सुपरस्टार हीरो, तेलुगु हीरो भी फेल कर दोगे आप। सच में? हाँ। उसका शादी है ना थोड़ा। हैं? अच्छा, ठीक है, चलिए। ᱟᱨ ᱱᱚᱰᱮ ᱫᱚ ᱛᱟᱵᱚᱱ ᱡᱚᱢ ᱧᱩ᱾ ᱯᱩᱨᱟᱹ ᱰᱷᱮᱨ ᱰᱷᱮᱨ ᱦᱟᱛᱟᱣ ᱢᱮ ᱨᱟᱡᱩ ᱫᱟ᱾ ᱟᱫᱚ ᱡᱚᱢ ᱵᱟᱹᱧ ᱫᱟᱲᱮᱭᱟᱜᱼᱟ᱾ ᱡᱤᱞ ᱠᱚᱫᱚ ᱵᱟᱭ ᱧᱟᱢᱚᱜ ᱠᱟᱱᱟ ᱛᱮᱦᱮᱧ ᱫᱚ, ᱯᱩᱨᱟᱹ ᱥᱟᱫᱟ ᱟᱭᱴᱮᱢ ᱜᱮ᱾ ᱟᱨ ᱛᱮᱦᱮᱧᱟᱜ ᱵᱟᱯᱞᱟ ᱨᱮᱫᱚ ᱱᱚᱜᱼᱚᱭ ᱱᱚᱝᱠᱟ ᱛᱟᱵᱚᱱ ᱡᱚᱢ ᱫᱚ ᱱᱟᱦᱟᱜ᱾ The next day. ᱟᱨ ᱛᱮᱦᱮᱧ ᱢᱟ ᱱᱟᱦᱟᱜ 13 ᱛᱟᱹᱨᱤᱠᱷ ᱠᱟᱱᱟ ᱛᱟᱵᱚᱱ, ᱢᱮᱱᱫᱚ ᱱᱟᱦᱟᱜ ᱥᱳᱢᱵᱟᱨ᱾ ᱴᱟᱭᱤᱢ ᱥᱟᱰᱮ ᱠᱟᱱᱟ 10ᱴᱟ 25᱾ ᱟᱨ ᱛᱮᱦᱮᱧ ᱫᱚ ᱛᱟᱵᱚᱱ ᱥᱤᱛᱩᱝ ᱧᱚᱜ ᱠᱮᱜᱼᱟ ᱦᱟᱞᱠᱟ ᱯᱷᱩᱞᱠᱟᱹ ᱫᱷᱟᱨᱟ, ᱚᱱᱟ ᱦᱤᱥᱟᱹᱵ ᱛᱮ ᱞᱟᱸᱜᱟ ᱫᱷᱟᱨᱟ ᱵᱩᱡᱷᱟᱹᱣ ᱮᱱᱟ᱾ ᱟᱨ ᱦᱚᱞᱟ ᱢᱟ ᱱᱟᱦᱟᱜ ᱚᱱᱮ ᱚᱱᱠᱟ ᱯᱟᱹᱴᱤ ᱥᱟᱹᱴᱤ ᱦᱩᱭᱱᱟ ᱵᱚᱥᱟᱜ ᱵᱟᱯᱞᱟ ᱨᱮ᱾ ᱟᱨ ᱛᱮᱦᱮᱧ ᱫᱚ ᱱᱟᱦᱟᱜ ᱱᱤᱛᱚᱜ ᱚᱲᱟᱜ ᱥᱮᱱ ᱮᱱ ᱠᱷᱟᱱ ᱫᱚ ᱯᱩᱨᱟᱹᱯᱩᱨᱤᱧ ᱨᱮᱥᱴ ᱩᱛᱟᱹᱨᱟ᱾ ᱦᱚᱞᱟ ᱵᱚᱥᱟᱜ ᱵᱟᱯᱞᱟ ᱠᱷᱚᱱᱟᱜ ᱟᱹᱰᱤ ᱞᱮᱴ ᱨᱮᱜᱮ ᱨᱩᱢ ᱛᱮ ᱥᱮᱴᱮᱨ ᱠᱟᱛᱮ ᱛᱮᱦᱮᱧ ᱟᱨᱦᱚᱸ ᱯᱨᱮᱠᱴᱤᱥ ᱦᱮᱡ ᱦᱩᱭ ᱞᱮᱱᱟ, ᱵᱮᱥ ᱴᱷᱤᱠ ᱨᱮᱥᱴ ᱵᱟᱝᱟ, ᱚᱱᱟ ᱦᱤᱥᱟᱹᱵ ᱫᱚ ᱛᱮᱦᱮᱧ ᱟᱹᱰᱤ ᱠᱟᱹᱴᱤᱡ ᱞᱟᱸᱜᱟ ᱵᱩᱡᱷᱟᱹᱣ ᱮᱱᱟ ᱛᱟᱵᱚᱱ᱾ ᱟᱨ ᱠᱚᱲᱟ ᱠᱚᱦᱚᱸ ᱛᱮᱦᱮᱧ ᱫᱚ ᱠᱚᱢ ᱥᱚᱢ ᱫᱷᱟᱨᱟ ᱜᱮᱠᱚ ᱦᱮᱡ ᱞᱮᱱᱟ, ᱛᱤᱱᱟᱹᱜ ᱜᱟᱱ ᱠᱚᱫᱚ ᱠᱚ ᱩᱴᱷᱟᱹᱣ ᱪᱟᱵᱟᱭᱮᱱᱟ᱾ ᱟᱨ ᱦᱟᱱᱛᱮ ᱨᱮ ᱪᱮᱛᱚᱱ ᱫᱟ ᱢᱟ ᱟᱹᱰᱤ ᱞᱚᱜᱚᱱᱮᱢ ᱥᱟᱡᱟᱣ ᱥᱟᱯᱲᱟᱣᱮᱱ ᱫᱚ᱾ ᱦᱮᱸ? ᱢᱟᱱᱮ ᱟᱢ ᱯᱷᱩᱨᱛᱤ ᱠᱚᱲᱟ ᱠᱟᱱᱟᱢ᱾ ᱚᱲᱟᱜ ᱪᱟᱞᱟᱜ ᱦᱩᱭᱩᱜᱼᱟ᱾ ᱦᱚᱞᱟ ᱵᱚᱥᱟᱜ ᱵᱟᱯᱞᱟ ᱨᱮ ᱵᱟᱢ ᱦᱮᱡ ᱞᱮᱱᱟ? ᱵᱟᱝᱟ᱾ ᱟᱹᱰᱤ ᱠᱮᱴᱮᱡ ᱞᱮ ᱡᱚᱢ ᱠᱮᱜᱼᱟ᱾ ᱪᱮᱫ ᱪᱮᱫ ᱠᱚᱯᱮ ᱡᱚᱢ ᱠᱮᱜᱼᱟ? ᱦᱮᱸ? ᱵᱷᱤᱰᱤᱭᱳ ᱟᱠᱟᱫ ᱱᱟᱦᱟᱜ ᱧᱮᱞ ᱢᱮ᱾ ᱟᱪᱪᱷᱟ, ᱴᱷᱤᱠ ᱜᱮᱭᱟ᱾ ᱨᱟᱡᱩ ᱟᱹᱰᱤ ᱠᱮᱴᱮᱡ ᱡᱚᱢ ᱠᱮᱜᱼᱟ᱾ ᱦᱚᱞᱟᱱᱟᱜ ᱡᱚᱢ ᱛᱮ ᱞᱟᱡ ᱠᱚ ᱯᱩᱨᱟᱹ ᱞᱟᱹᱴᱩ ᱜᱮ ᱧᱮᱞᱚᱜ ᱠᱟᱱᱟ, ᱵᱟ ᱨᱟᱡᱩ ᱫᱟ? ᱚᱱᱮ ᱨᱟᱡᱩ ᱫᱟ, ᱦᱚᱞᱟ ᱟᱹᱰᱤ ᱠᱮᱴᱮᱡ ᱡᱚᱢ ᱠᱮᱜᱼᱟ᱾ ᱦᱮᱸ? ᱡᱚᱢ ᱦᱩᱭᱮᱱ ᱜᱮᱭᱟ᱾ ᱦᱮᱸ? ᱡᱚᱢ ᱦᱩᱭᱮᱱ ᱜᱮᱭᱟ᱾ ᱢᱟᱱᱮ ᱵᱟᱨ ᱯᱮ ᱫᱷᱟᱣ ᱡᱚᱢ ᱠᱮᱜᱼᱟ, ᱢᱟᱱᱮ ᱥᱤᱢ ᱥᱟᱵ ᱠᱚ᱾ ᱟᱨ ᱱᱮᱛᱟᱨ ᱨᱮ ᱵᱤᱥᱥᱚᱱᱟᱛᱷ ᱫᱟᱫᱟ ᱢᱮᱱᱟᱭᱟ᱾ ᱟᱨ ᱦᱟᱱᱛᱮ ᱨᱮ ᱵᱤᱠᱨᱚᱢ ᱫᱟᱫᱟ᱾ ᱵᱤᱠᱨᱚᱢ ᱫᱟ, ᱡᱚᱦᱟᱨ ᱜᱮ᱾ ᱟᱨ ᱪᱮᱫ ᱞᱮᱠᱟ? ᱡᱚᱦᱟᱨ᱾ ᱱᱟᱯᱟᱭ ᱵᱟᱲᱟ ᱜᱮ ᱢᱮᱱᱟᱢᱟ ᱛᱚ? ᱦᱳᱭ, ᱟᱵᱚ ᱫᱚ ᱱᱟᱯᱟᱭ ᱜᱮᱵᱚᱱ ᱛᱟᱦᱮᱱᱟ᱾ ᱦᱳᱭ, ᱱᱟᱯᱟᱭ ᱨᱮᱜᱮ ᱛᱟᱦᱮᱱ ᱯᱮ᱾ ᱟᱞᱮ ᱠᱚ ᱟᱥᱤᱨᱵᱟᱫᱽ ᱟᱯᱮ ᱪᱮᱛᱟᱱ ᱨᱮ ᱢᱮᱱᱟᱜᱼᱟ᱾ ᱱᱚᱛᱮ ᱨᱮ ᱵᱩᱫᱷᱟᱹ ᱫᱟ᱾ ᱦᱚᱞᱟ ᱵᱩᱫᱷᱟᱹ ᱫᱟ ᱵᱟᱭ ᱦᱮᱡ ᱞᱮᱱᱟ᱾ ᱦᱮᱸ᱾ ᱢᱟᱱᱮ ᱟᱞᱮ ᱴᱟᱴᱟ ᱢᱳᱴᱚᱨᱥ ᱴᱤᱢ ᱨᱮᱱ ᱫᱚ ᱡᱚᱛᱚ ᱠᱷᱚᱱᱟᱜ ᱦᱮᱵᱤ ᱠᱚᱲᱟ ᱵᱩᱫᱷᱟᱹ ᱫᱟ᱾ ᱵᱟᱝ, ᱮᱠᱫᱚᱢ ᱵᱟᱝ᱾ ᱟᱢ ᱮᱠᱪᱩᱭᱮᱞᱤ ᱦᱚᱞᱟ ᱵᱟᱯᱞᱟ ᱨᱮᱫᱚ ᱦᱮᱡ ᱫᱚᱨᱠᱟᱨ ᱛᱟᱦᱮᱸ ᱞᱮᱱᱟ᱾ ᱵᱟᱝ, ᱵᱟᱝ᱾ ᱦᱮᱸ? ᱵᱟᱝ᱾ ᱦᱮᱡ ᱫᱚᱨᱠᱟᱨ ᱛᱟᱦᱮᱸ ᱞᱮᱱᱟ, ᱞᱮᱠᱤᱱ ᱵᱟᱹᱧ, ᱴᱟᱭᱤᱢ ᱵᱟᱹᱧ ᱧᱟᱢ᱾ ᱵᱚᱥ ᱱᱟᱭ ᱟᱹᱲᱤᱥᱟᱢᱟ ᱥᱟᱹᱨᱤᱜᱮ᱾ ᱱᱟ ᱤᱧᱟᱹᱜ ᱵᱟᱯᱞᱟ ᱨᱮ ᱵᱟᱭ ᱦᱮᱡ ᱞᱮᱱᱟ ᱵᱩᱫᱷᱟᱹ ᱫᱟ᱾ ᱡᱟᱦᱟᱸᱭ ᱫᱚ ᱵᱟᱠᱚ ᱦᱮᱡ ᱠᱚᱜ ᱨᱮᱦᱚᱸ ᱵᱟᱭ ᱟᱹᱲᱤᱥ ᱠᱚᱜᱼᱟ, ᱟᱢ ᱵᱟᱢ ᱦᱮᱡ ᱞᱮᱱᱟ, ᱟᱹᱲᱤᱥ ᱟᱠᱟᱱᱟ᱾ ᱵᱟᱝ, ᱦᱚᱞᱟᱭ ᱢᱮᱱᱮᱫ ᱜᱮᱭᱟ ᱛᱟᱦᱮᱸᱫ ᱵᱚᱥ᱾ ᱵᱟᱝ, ᱵᱟᱝ᱾ ᱟᱨ ᱛᱮᱦᱮᱧᱟᱜ ᱤᱧᱟᱹᱜ ᱱᱟᱥᱛᱟ ᱦᱚᱸ ᱥᱮᱴᱮᱨ ᱮᱱᱟ ᱛᱟᱵᱚᱱ, ᱵᱟᱨᱭᱟ ᱠᱮᱞᱟ᱾ ᱟᱨ ᱟᱸᱰᱟ ᱫᱚᱠᱚ ᱮᱢᱟᱫᱤᱧᱟ ᱪᱮ ᱵᱟᱝ, ᱵᱟᱹᱧ ᱧᱮᱞ ᱧᱟᱢᱮᱫ ᱫᱚ᱾ दीपू दा, मेरा अंडा नहीं है। आप तो अंडा नहीं दिए हैं। हैं? कोई निकाल लिया? कौन निकाल लिया? हैं? तीन ठो केला दिया है और ब्रेड दिया है, अंडा तो नहीं दिया है। तीन ठो नहीं, चार ठो केला, बाप रे। हाँ, রাজু বদমাস। হ্যাঁ? রাজু বদমাস, পাক্কা রাজু বদমাস। কেলাটা দিয়ে দিল আর ডিমটা বাইর করে। राजू ले लिया? बाबा। ᱟᱨ ᱱᱚᱛᱮ ᱨᱮ ᱢᱮᱱᱟᱭᱟ ᱫᱤᱱᱮᱥ ᱵᱚᱠᱚᱧ, ᱟᱞᱮ ᱴᱟᱴᱟ ᱢᱳᱴᱚᱨᱥ ᱴᱤᱢ ᱨᱤᱱᱤᱡ ᱟᱹᱰᱤ ᱦᱮᱱᱰᱥᱚᱢ ᱠᱚᱲᱟ᱾ ᱪᱮᱫ ᱞᱮᱠᱟ ᱵᱚᱠᱚᱧ? ᱪᱮᱫ ᱞᱮᱠᱟ, ᱴᱷᱤᱠ ᱜᱮᱭᱟ᱾ ᱟᱨ ᱱᱚᱜᱼᱚ ᱱᱟ ᱢᱩᱞᱩᱡ ᱢᱟᱪᱷᱟ ᱞᱟᱸᱫᱟ ᱛᱮᱜᱮ ᱛᱚ ᱟᱢ ᱢᱟ ᱟᱯᱮ ᱱᱚᱣᱟ ᱴᱟᱴᱟ ᱡᱷᱟᱲᱠᱷᱚᱸᱰ ᱫᱤᱥᱚᱢ ᱮᱢ ᱦᱩᱞᱟᱹ ᱪᱟᱢᱠᱟ ᱟᱠᱟᱜᱼᱟ᱾ ᱥᱟᱹᱨᱤ ᱨᱮ᱾ ᱦᱮᱸ? ᱟᱢ ᱜᱮᱢ ᱢᱮᱛᱟᱫᱤᱧᱟ ᱱᱚᱣᱟ ᱠᱟᱛᱷᱟ, ᱟᱨ ᱵᱟᱠᱚ ᱢᱮᱱ ᱵᱟᱲᱟ ᱟᱠᱟᱫᱤᱧᱟ ᱚᱠᱚᱭ ᱦᱚᱸ᱾ ᱟᱫᱚ ᱤᱧ ᱜᱤᱧ ᱢᱮᱛᱟᱢᱟ, ᱟᱨ ᱢᱮᱱ ᱦᱚᱲ ᱵᱟᱹᱪᱩᱜ ᱠᱚᱣᱟ ᱪᱮ? ᱟᱪᱪᱷᱟ᱾ ᱟᱨ ᱫᱤᱯᱩ ᱫᱟᱭ ᱮᱢᱟᱫ ᱫᱤᱧᱟ ᱛᱟᱵᱚᱱ ᱱᱚᱜᱼᱚᱭ ᱵᱟᱨᱭᱟ ᱟᱱᱰᱟ, ᱵᱟᱭ ᱛᱟᱦᱮᱸ ᱞᱮᱱᱟ ᱛᱟᱦᱮᱸᱫ ᱢᱟᱲᱟᱝ ᱫᱚ᱾ ᱱᱚᱣᱟ ᱫᱚ ᱚᱠᱚᱭᱟᱜ ᱠᱟᱱᱟ? ᱵᱚᱠᱚᱧ, ᱟᱢᱟᱜ ᱠᱟᱱᱟ? ᱦᱳᱭ᱾ ᱟᱪᱪᱷᱟ᱾ ᱟᱨ ᱴᱟᱭᱤᱢ ᱥᱟᱰᱮ ᱟᱠᱟᱱᱟ ᱱᱤᱛᱚᱜ 9:30, ᱢᱮᱱᱫᱚ ᱦᱟᱸᱜ ᱧᱤᱫᱟᱹ ᱟᱠᱟᱱᱟ, ᱫᱟᱠᱟ ᱠᱚ ᱡᱚᱢ ᱵᱟᱲᱟ ᱠᱚᱢᱯᱞᱤᱴ ᱦᱩᱭ ᱟᱠᱟᱱᱟ᱾ ᱟᱨ ᱮᱱᱟᱝ ᱯᱨᱮᱠᱴᱤᱥ ᱠᱷᱚᱱᱟᱜ ᱦᱮᱡ ᱠᱟᱛᱮᱫ ᱫᱟᱠᱟ ᱠᱚᱧ ᱡᱚᱢ ᱠᱟᱛᱮᱫ ᱤᱧ ᱡᱟᱹᱯᱤᱫ ᱞᱟᱜᱼᱟ, ᱰᱟᱭᱨᱮᱠᱴ ᱟᱹᱭᱩᱵ ᱩᱛᱟᱹᱨᱤᱧ ᱵᱮᱨᱮᱫ ᱠᱟᱱᱟ᱾ ᱤᱱᱟᱹ ᱯᱚᱨᱮ ᱟᱨᱦᱚᱸ ᱫᱟᱠᱟ ᱠᱚ ᱡᱚᱢ ᱵᱟᱲᱟ ᱠᱟᱛᱮᱫ ᱱᱤᱛᱚᱜ ᱱᱟᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱵᱷᱤᱰᱤᱭᱳ ᱠᱚ ᱚᱱᱮ ᱚᱱᱠᱟ ᱯᱮ ᱧᱮᱞ ᱥᱟᱸᱜᱮ ᱠᱮᱫ ᱜᱮᱭᱟ᱾ ᱟᱫᱚ ᱵᱷᱤᱰᱤᱭᱳ ᱦᱚᱸ ᱡᱟᱹᱥᱛᱤ ᱵᱟᱹᱧ ᱞᱚᱢᱵᱟᱧ ᱢᱮᱱᱮᱫᱼᱟ ᱛᱟᱵᱚᱱ᱾ ᱟᱨ ᱛᱮᱦᱮᱧ ᱫᱚ ᱱᱟᱦᱟᱜ ᱮᱠᱞᱟ ᱜᱮ ᱜᱤᱛᱤᱡ ᱦᱩᱭᱩᱜᱼᱟ᱾ ᱟᱨ ᱢᱟᱰᱨᱩᱥ ᱵᱚᱠᱚᱧ ᱦᱚᱞᱟ ᱵᱟᱹᱨᱯᱟᱫᱟ ᱥᱮᱫ ᱢᱮᱪ ᱠᱷᱮᱞ ᱠᱟᱛᱮ ᱚᱲᱟᱜ ᱥᱮᱱ ᱟᱠᱟᱱᱟ᱾ ᱟᱨ ᱜᱟᱯᱟ ᱵᱟᱝ ᱢᱮᱭᱟᱝ ᱩᱛᱟᱹᱨ ᱱᱟᱦᱟᱜ ᱦᱤᱡᱩᱜᱼᱟ, ᱢᱮᱱᱫᱚ ᱱᱟᱦᱟᱜ ᱴᱟᱴᱟ ᱥᱴᱤᱞ ᱵᱷᱟᱨᱥᱮᱥ ᱴᱟᱴᱟ ᱢᱳᱴᱚᱨᱥ ᱢᱮᱪ ᱢᱮᱱᱟᱜᱼᱟ ᱱᱟᱦᱟᱜ ᱜᱟᱯᱟ ᱵᱟᱝ ᱢᱮᱭᱟᱝ ᱫᱚ, ᱢᱮᱱᱫᱚ ᱱᱟᱦᱟᱜ 15 ᱛᱟᱹᱨᱤᱠᱷ, ᱢᱮᱱᱫᱚ JRD stadium 3:30 ᱵᱟᱡᱮ ᱠᱷᱚᱱᱟᱜ ᱱᱟᱦᱟᱜ ᱥᱴᱟᱨᱴᱤᱝᱚᱜᱼᱟ᱾ ᱟᱨ ᱤᱧ ᱢᱟ ᱪᱮᱫ ᱤᱧ ᱢᱮᱛᱟ ᱯᱮᱭᱟ ᱛᱟᱵᱚᱱ, ᱤᱧᱟᱹᱜ ᱢᱟ ᱦᱚᱲᱢᱚ ᱜᱮ ᱱᱟᱦᱟᱜ ᱵᱮᱥ ᱴᱷᱤᱠ ᱵᱟᱹᱧ ᱨᱤᱠᱚᱵᱷᱟᱨᱤ ᱟᱠᱟᱫᱼᱟ᱾ ᱟᱫᱚ ᱨᱤᱠᱚᱵᱷᱟᱨᱤ ᱠᱟᱛᱮ ᱦᱚᱸ ᱟᱹᱰᱤ ᱞᱚᱜᱚᱱ ᱛᱮ ᱢᱚᱭᱫᱟᱱ ᱛᱮ ᱟᱬᱜᱚ ᱦᱩᱭᱩᱜᱼᱟ ᱱᱟᱦᱟᱜ᱾ ᱚᱱᱟ ᱦᱤᱥᱟᱹᱵ ᱛᱮ ᱱᱟᱦᱟᱜ ᱯᱩᱨᱟᱹᱯᱩᱨᱤ ᱯᱨᱮᱠᱴᱤᱥ ᱠᱚᱢᱟ ᱪᱟᱹᱞᱩ ᱟᱠᱟᱱ ᱜᱮᱭᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱹᱧ ᱞᱚᱢᱵᱟᱭᱟ, ᱟᱨ ᱱᱮᱠᱥᱴ ᱵᱷᱤᱰᱤᱭᱳ ᱨᱮᱫᱚ ᱱᱟᱦᱟᱜ ᱯᱩᱨᱟᱹᱯᱩᱨᱤ ᱡᱚᱲᱟᱣ ᱛᱟᱦᱮᱱ ᱯᱮ, ᱟᱹᱰᱤ ᱤᱱᱴᱟᱨᱮᱥᱴᱤᱝ ᱱᱟᱦᱟᱜ ᱱᱮᱠᱥᱴ ᱵᱷᱤᱰᱤᱭᱳ ᱫᱚ ᱱᱟᱦᱟᱜ ᱦᱤᱡᱩᱜᱼᱟ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾